ᱤᱧ ᱡᱚᱦᱟᱨ ᱢᱟ᱾ ᱠᱚ ᱵᱟᱲᱟᱭ ᱫᱟ᱾ ᱛᱚ ᱱᱚᱝᱠᱟ ᱮᱢᱟ ᱞᱮᱭᱟ ᱛᱚ ᱥᱮ, ᱟᱫᱚ ᱪᱮᱫ ᱪᱚᱢ ᱟᱹᱜᱩ ᱟᱠᱟᱫ, ᱦᱮᱸ ᱥᱮ? ᱮᱢᱟ ᱞᱮᱭᱟ ᱱᱚᱝᱠᱟ ᱛᱚᱵᱮ ᱥᱮᱞᱮ ᱵᱟᱲᱟᱭ ᱛᱷᱟᱢᱟᱠᱩᱨ, ᱵᱟᱝ, ᱚᱱᱠᱟᱢ ᱢᱮᱱᱟ ᱥᱮ? ᱡᱚᱢ ᱟᱠᱚ ᱥᱮ ᱠᱚᱯᱮᱜ ᱠᱟᱜᱼᱟ? ᱠᱚᱯᱮᱜ ᱠᱟᱜᱼᱟ ᱠᱚ ᱥᱮ, ᱢᱟᱱᱮ ᱩᱵ ᱠᱟᱜ ᱤᱧ ᱵᱟᱹᱵᱩ᱾ ᱚ, ᱵᱟᱝ᱾ ᱱᱚᱝᱠᱟᱢ ᱮᱢ ᱵᱟᱲᱟ ᱟᱞᱮ ᱛᱚ ᱥᱮ, ᱟᱫᱚ ᱟᱢ ᱴᱷᱮᱱ ᱱᱚᱝᱠᱟ ᱵᱟᱲᱟ ᱪᱮᱫ ᱠᱟᱱ ᱛᱟᱢ ᱛᱮ? ᱱᱤᱛᱚᱜ ᱫᱚ ᱱᱟᱥᱛᱟ ᱮᱢ ᱪᱟᱹᱞᱩ ᱠᱟᱱᱟ᱾ ᱥᱟᱱᱟᱢ ᱯᱮᱲᱟ ᱠᱚ ᱱᱟᱥᱛᱟ ᱮᱢ ᱦᱩᱭᱩᱜ ᱠᱟᱱᱟ᱾ ᱥᱟᱱᱛᱟᱲ ᱥᱟᱶᱛᱟ ᱜᱮ ᱛᱤᱱᱟᱹᱜ ᱱᱟᱯᱟᱭᱟ, ᱡᱟᱦᱟᱸᱭ ᱥᱟᱹᱜᱩᱱ ᱵᱟᱯᱞᱟ ᱨᱮᱭᱟᱜ ᱠᱟᱹᱢᱤ ᱦᱚᱨᱟ ᱠᱟᱱᱟ᱾ ᱱᱤᱛᱚᱜ ᱡᱟᱶᱟᱭ ᱵᱟᱹᱵᱩ ᱞᱚᱴᱟ ᱫᱟᱜ ᱛᱮ ᱟᱡ ᱫᱟᱹᱭ ᱦᱚᱲᱮ ᱚᱰᱚᱠᱮ ᱠᱟᱱ᱾ ᱟᱵᱚᱣᱟᱜ ᱥᱟᱱᱛᱟᱲ ᱥᱟᱶᱛᱟ ᱞᱮᱠᱟᱛᱮ ᱡᱟᱦᱟᱸ ᱱᱚᱣᱟ ᱠᱤᱛᱟᱹ ᱯᱟᱹᱴᱭᱟᱹ ᱡᱟᱦᱟᱸ ᱫᱩᱲᱩᱵ ᱴᱷᱟᱶ ᱢᱮᱱᱟᱜᱼᱟ, ᱚᱱᱟ ᱫᱷᱟᱨᱮ ᱫᱷᱟᱨᱮ ᱛᱮ ᱯᱮ ᱵᱮᱲᱦᱟᱭ ᱟᱨ ᱵᱟᱝᱠᱷᱟᱱ ᱢᱚᱬᱮ ᱵᱮᱲᱦᱟᱭ ᱱᱚᱜᱼᱚᱭ ᱱᱟᱥᱮ ᱱᱟᱥᱮ ᱡᱟᱦᱟᱸᱭ ᱵᱟᱵᱲᱮᱜ ᱠᱟᱱ ᱡᱚᱡᱚᱢ ᱛᱤᱨᱮ ᱥᱟᱹᱜᱩᱱ ᱥᱩᱯᱟᱹᱲᱤ ᱞᱚᱴᱟ ᱫᱟᱜ ᱟᱨ ᱞᱮᱸᱜᱟ ᱛᱤᱨᱮ ᱡᱟᱶᱟᱭ ᱵᱟᱹᱵᱩᱭ ᱥᱟᱵ ᱟᱠᱟᱫᱮ᱾ ᱯᱮ ᱵᱮᱲᱦᱟᱭ ᱟᱹᱪᱩᱨ ᱠᱟᱛᱮ ᱫᱩᱲᱩᱵ ᱴᱷᱟᱶ ᱠᱤᱛᱟᱹ ᱯᱟᱹᱴᱭᱟᱹ ᱪᱮᱛᱟᱱ ᱨᱮ ᱫᱩᱲᱩᱵᱮ ᱦᱩᱭᱩᱜ ᱠᱟᱱᱟ᱾ ᱛᱟᱦᱚᱞᱮ ᱟᱵᱚ ᱥᱟᱱᱛᱟᱲ ᱥᱟᱶᱛᱟ ᱨᱮᱭᱟᱜ ᱱᱮᱠ ᱱᱤᱭᱚᱢ ᱟᱹᱱ ᱟᱹᱨᱤ ᱞᱮᱠᱟᱛᱮ ᱪᱮᱫᱟᱜ ᱯᱮ ᱫᱷᱟᱣ ᱵᱚᱱ ᱟᱹᱪᱩᱨ ᱠᱚᱣᱟ? ᱱᱚᱣᱟ ᱠᱚ ᱵᱷᱤᱰᱤᱭᱳ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞ ᱧᱟᱢᱚᱜᱼᱟ᱾ ᱡᱟᱦᱟᱸ ᱱᱚᱣᱟ ᱞᱮᱸᱜᱟ ᱯᱟᱦᱴᱟ ᱪᱟᱛᱚᱢ ᱟᱛᱮ ᱱᱩᱭ ᱫᱚ ᱱᱟᱦᱟᱜ ᱟᱡ ᱛᱮᱭᱟᱝ, ᱱᱩᱠᱤᱱ ᱫᱚ ᱦᱟᱸᱜ ᱵᱟᱵᱽᱲᱮ᱾ ᱟᱵᱚᱣᱟᱜ ᱥᱟᱶᱛᱟ ᱞᱮᱠᱟᱛᱮ ᱛᱤᱱᱟᱹᱜ ᱱᱟᱯᱟᱭ, ᱛᱤᱱᱟᱹᱜ ᱢᱚᱡᱽ ᱟᱹᱨᱤᱪᱟᱹᱞᱤ ᱢᱮᱱᱟᱜ ᱛᱟᱵᱚᱣᱟ᱾ ᱱᱤᱛᱚᱜ ᱥᱟᱹᱜᱩᱱ ᱥᱩᱯᱟᱹᱲᱤ ᱞᱚᱴᱟ ᱫᱟᱜ ᱥᱟᱶᱛᱮ ᱡᱟᱶᱟᱭ ᱵᱟᱹᱵᱩ ᱚᱰᱚᱠ ᱦᱩᱭᱮᱱ ᱟᱨ ᱠᱟᱸᱥᱟ ᱛᱷᱟᱹᱨᱤ ᱨᱮ ᱡᱟᱦᱟᱸ ᱵᱚᱱ ᱧᱮᱞ ᱧᱟᱢᱮᱫ ᱟᱫᱽᱣᱟ ᱪᱟᱣᱞᱮ ᱟᱨ ᱫᱷᱩᱵᱤ ᱜᱷᱟᱥ᱾ ᱟᱵᱚᱣᱟᱜ ᱥᱟᱶᱛᱟ ᱞᱮᱠᱟᱛᱮ ᱟᱫᱽᱣᱟ ᱪᱟᱣᱞᱮ, ᱫᱷᱩᱵᱤ ᱜᱷᱟᱥ, ᱥᱟᱹᱜᱩᱱ ᱥᱩᱯᱟᱹᱲᱤ ᱥᱮ ᱠᱟᱸᱥᱟ ᱛᱷᱟᱹᱨᱤ ᱨᱮ ᱪᱮᱫᱟᱜ ᱵᱚᱱ ᱚᱰᱚᱠᱮᱜᱼᱟ, ᱱᱚᱣᱟ ᱨᱮᱭᱟᱜ ᱦᱚᱸ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞ ᱧᱟᱢᱟ᱾ ᱱᱤᱛᱚᱜ ᱡᱟᱶᱟᱭ ᱵᱟᱹᱵᱩ ᱱᱚᱰᱮ ᱚᱰᱚᱠ ᱦᱩᱭ ᱠᱟᱱᱟ᱾ ᱟᱫᱚ ᱵᱟᱨ ᱢᱟᱹᱡᱷᱤ ᱟᱹᱛᱩ ᱨᱮᱭᱟᱜ ᱜᱟᱯᱟᱞᱢᱟᱨᱟᱣ ᱵᱚᱱ ᱟᱸᱡᱚᱢᱟ᱾ ᱵᱟᱦᱟ ᱵᱟᱦᱟ ᱞᱮᱱᱟ᱾ ᱟᱨ ᱛᱮᱦᱮᱧ ᱫᱚ ᱵᱟᱦᱟ ᱟᱵᱟᱨ ᱵᱷᱤᱛᱤᱨ ᱠᱷᱚᱱ ᱵᱟᱪᱷᱟᱣ ᱠᱟᱛᱮ ᱨᱮ ᱩᱰᱩᱠ ᱠᱮᱫᱮ᱾ ᱩᱰᱩᱠ ᱠᱮᱫᱮ ᱵᱟᱵᱟ᱾ ᱦᱮᱸ, ᱟᱫᱚ ᱢᱟ᱾ ᱢᱟ ᱱᱤᱛᱚᱜ ᱫᱚ ᱴᱷᱚᱠᱤᱭᱟᱹ ᱵᱟᱡᱮ ᱢᱟ, ᱴᱷᱚᱠᱤᱭᱟᱹ ᱵᱟᱡᱮ ᱧᱮᱞ ᱛᱟᱭ ᱢᱮ᱾ ᱵᱟ, ᱪᱮᱫ ᱞᱮᱠᱟ ᱵᱟᱠᱚ ᱢᱮᱱᱟ? ᱱᱚᱛᱮ, ᱱᱚᱛᱮ ᱵᱩᱜᱤᱛᱮ ᱜᱟᱡᱟᱲ ᱦᱚᱸᱞᱮ ᱧᱮᱞ ᱠᱮᱫᱟ, ᱚᱱᱟ ᱛᱮ ᱞᱚᱴᱚ ᱡᱟᱹᱱᱩᱢ, ᱠᱟᱲᱠᱮ ᱡᱟᱹᱱᱩᱢ ᱠᱚ ᱵᱟᱭ ᱢᱟᱜ ᱥᱟᱯᱷᱟ ᱞᱮᱠᱷᱟᱡ ᱫᱚ᱾ ᱵᱟᱝ, ᱵᱟᱝ, ᱨᱟᱵᱩᱲ ᱵᱟᱱᱟᱭᱮᱱ ᱫᱚᱞᱮ, ᱚᱱᱟ ᱛᱮᱞᱮ ᱟᱫ ᱞᱮᱱᱟ ᱥᱮ᱾ ᱦᱮᱸ, ᱵᱟᱝ᱾ ᱚᱱᱟ ᱤᱭᱟᱹ ᱛᱮᱦᱚᱸ ᱞᱮ ᱫᱚᱢᱮ ᱞᱮ ᱠᱷᱚᱨᱪᱟ ᱵᱟᱲᱟᱭᱮᱱᱟ ᱱᱚᱣᱟ ᱡᱟᱸᱜᱟ ᱠᱚᱨᱮ᱾ ᱦᱮᱸ᱾ ᱟᱫᱚ ᱢᱟ ᱛᱚᱵᱮ, ᱟᱫᱚ ᱯᱷᱟᱸᱠ ᱞᱮ ᱛᱟᱞᱟᱝ ᱛᱚᱵᱮ ᱛᱚ ᱱᱟᱦᱟᱜ ᱟᱢ ᱛᱟᱭᱚᱢ ᱛᱮᱜᱮᱧ ᱯᱟᱸᱡᱟ ᱢᱮᱭᱟ ᱵᱟ᱾ ᱛᱤᱱ ᱨᱮ ᱴᱩᱰᱩ ᱫᱚ ᱛᱟᱦᱮᱱ ᱜᱮᱭᱟ᱾ ᱟᱵᱚ ᱥᱟᱱᱛᱟᱲ ᱥᱟᱶᱛᱟ ᱞᱮᱠᱟᱛᱮ ᱡᱟᱦᱟᱸ ᱱᱤᱛᱚᱜ ᱡᱟᱶᱟᱭ ᱯᱟᱦᱴᱟ ᱢᱟᱹᱡᱷᱤ ᱵᱟ ᱟᱫᱽᱣᱟ ᱪᱟᱣᱞᱮ ᱫᱷᱩᱵᱤ ᱜᱷᱟᱥ ᱡᱟᱦᱟᱸ ᱥᱟᱹᱜᱩᱱ ᱥᱩᱯᱟᱹᱲᱤ ᱨᱮ ᱚᱰᱚᱠ ᱟᱠᱟᱫ, ᱜᱚᱰ ᱡᱚᱦᱟᱨ ᱠᱟᱛᱮ ᱡᱤᱭᱚᱱ ᱞᱟᱹᱜᱤᱫ ᱡᱟᱦᱟᱸ ᱜᱷᱟᱨᱚᱸᱡᱽ ᱵᱚᱱ ᱛᱮᱭᱟᱨᱮᱫ ᱠᱟᱱ ᱱᱟᱣᱟ ᱡᱟᱶᱟᱭ ᱵᱟᱹᱵᱩ ᱟᱫᱚᱭ ᱪᱩᱢᱟᱹᱱ ᱟᱫᱮᱭᱟ᱾ ᱟᱵᱚᱣᱟᱜ ᱥᱟᱶᱛᱟ ᱞᱮᱠᱟᱛᱮ ᱪᱮᱫᱟᱜ ᱵᱚᱱ ᱪᱩᱢᱟᱹᱱ ᱠᱚᱣᱟ? ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞᱟ᱾ ᱤᱱᱟᱹ ᱛᱟᱭᱚᱢ ᱟᱨᱦᱚᱸ ᱡᱟᱶᱟᱭ ᱯᱟᱦᱴᱟ ᱥᱮᱫ ᱠᱷᱚᱱ ᱟᱨ ᱢᱤᱫᱴᱟᱝ ᱟᱵᱚᱣᱟᱜ ᱥᱟᱱᱛᱟᱲ ᱥᱟᱶᱛᱟ ᱞᱮᱠᱟᱛᱮ ᱢᱮᱱᱟᱜᱼᱟ ᱯᱮ ᱦᱚᱲ᱾ ᱮᱛᱚᱦᱚᱵ ᱪᱩᱢᱟᱹᱱ ᱦᱩᱭᱩᱜ ᱠᱟᱱᱟ᱾ ᱢᱟ, ᱱᱤᱛᱚᱜ ᱫᱚ ᱚᱱᱟ ᱵᱚᱱᱫᱷᱩᱠ ᱠᱚᱫᱚ ᱥᱟᱱᱛᱟᱲ ᱥᱟᱶᱛᱟ ᱞᱮᱠᱟᱛᱮ ᱡᱟᱦᱟᱸ ᱮᱦᱚᱵ ᱡᱟᱶᱟᱭ ᱯᱟᱦᱴᱟ ᱥᱮᱫ ᱠᱷᱚᱱ ᱢᱟᱹᱡᱷᱤ ᱵᱟᱵᱟᱭ ᱯᱮ ᱦᱚᱲ ᱠᱚ ᱪᱩᱢᱟᱹᱱ ᱠᱚ ᱠᱩᱲᱟᱹᱣ ᱠᱮᱜᱼᱟ᱾ ᱟᱫᱚ ᱱᱤᱛᱚᱜ ᱵᱟᱹᱦᱩ ᱯᱟᱦᱴᱟ ᱥᱮᱫ ᱨᱮᱱ ᱪᱩᱢᱟᱹᱱ ᱠᱟᱹᱢᱤ ᱦᱚᱨᱟ ᱮᱛᱚᱦᱚᱵ ᱮᱱᱟ᱾ ᱤᱱᱟᱹ ᱛᱟᱭᱚᱢ ᱡᱟᱦᱟᱸ ᱜᱮ ᱱᱟᱣᱟ ᱜᱷᱟᱨᱚᱸᱡᱽ ᱵᱟᱱᱟᱜ ᱠᱟᱱ ᱥᱮ ᱱᱚᱣᱟ ᱥᱟᱹᱜᱩᱱ ᱠᱟᱹᱢᱤ ᱨᱮ ᱛᱮᱦᱮᱧ ᱫᱚ ᱟᱹᱰᱤ ᱥᱟᱹᱜᱩᱱᱟᱱ ᱫᱤᱱ ᱠᱟᱱᱟ᱾ ᱱᱩᱠᱤᱱᱟᱜ ᱡᱤᱭᱚᱱ ᱞᱟᱹᱜᱤᱫ ᱡᱟᱦᱟᱸ ᱜᱷᱟᱨᱚᱸᱡᱽ ᱞᱟᱹᱣᱠᱟᱹ ᱱᱟᱯᱟᱭ ᱛᱮ ᱛᱟᱦᱮᱱ ᱢᱟ ᱢᱮᱱᱛᱮ ᱥᱟᱹᱜᱩᱱ ᱥᱩᱯᱟᱹᱲᱤ ᱫᱷᱚᱨᱚᱢ ᱥᱟᱹᱠᱷᱤ, ᱡᱟᱦᱟᱸ ᱫᱚ ᱟᱫᱽᱣᱟ ᱪᱟᱣᱞᱮ ᱫᱷᱩᱵᱤ ᱜᱷᱟᱥ ᱛᱮᱵᱚᱱ ᱥᱟᱨ ᱥᱟᱹᱜᱩᱱᱮᱜᱼᱟ᱾ ᱟᱨ ᱱᱚᱜᱼᱚᱭ ᱡᱟᱦᱟᱸ ᱱᱟᱣᱟ ᱫᱷᱩᱛᱤ ᱮᱢ ᱠᱟᱛᱮ ᱡᱟᱶᱟᱭᱟᱜ ᱢᱟᱹᱱ ᱵᱚᱱ ᱢᱟᱨᱟᱝᱮᱜᱼᱟ᱾ ᱡᱟᱦᱟᱸ ᱱᱚᱜᱼᱚ ᱱᱚᱝᱠᱟ ᱜᱟᱱᱚᱜ ᱠᱟᱱ ᱥᱟᱹᱜᱟᱹᱭ ᱨᱮᱫᱚ ᱡᱷᱟᱲᱠᱷᱚᱸᱰ ᱯᱚᱱᱚᱛ ᱨᱮᱭᱟᱜ ᱜᱟᱱᱚᱜ ᱠᱟᱱ ᱥᱟᱹᱜᱟᱹᱭ ᱫᱚ ᱱᱟᱥᱮ ᱜᱷᱚᱲᱟ ᱧᱚᱜ ᱦᱩᱭᱩᱜᱼᱟ᱾ ᱟᱨ ᱡᱟᱦᱟᱸᱭ ᱥᱟᱱᱛᱟᱲ ᱥᱟᱶᱛᱟ ᱨᱮᱭᱟᱜ ᱟᱵᱚ ᱯᱟᱹᱦᱤᱞ ᱡᱩᱜᱽ ᱠᱷᱚᱱ ᱪᱟᱞᱟᱣ ᱦᱮᱡ ᱟᱠᱟᱱ ᱡᱟᱦᱟᱸᱭ ᱜᱟᱱᱚᱜ ᱥᱟᱹᱜᱟᱹᱭᱟᱱ, ᱜᱟᱱᱚᱜ ᱢᱟᱱᱮ ᱫᱚ ᱛᱮᱭᱟᱝᱮ ᱦᱩᱭᱩᱜ ᱥᱮ ᱜᱚᱲᱚᱢ ᱡᱟᱶᱟᱭ ᱦᱩᱭᱩᱜ, ᱩᱱᱠᱩ ᱠᱚᱫᱚ ᱠᱚ ᱜᱷᱚᱲᱟ ᱧᱚᱜᱚᱜᱼᱟ ᱞᱟᱸᱫᱟ ᱥᱟᱹᱜᱟᱹᱭ ᱦᱩᱭᱩᱜ ᱠᱟᱱ ᱠᱷᱟᱹᱛᱤᱨ ᱛᱮ᱾ ᱟᱨ ᱡᱟᱦᱟᱸᱭ ᱦᱚᱧᱦᱟᱨ ᱵᱟᱵᱟᱭ ᱦᱩᱭᱩᱜᱼᱟᱭ, ᱚᱱᱠᱟᱱ ᱠᱚᱫᱚ ᱵᱩᱞᱩ ᱨᱮ ᱫᱩᱲᱩᱵ ᱦᱩᱭᱩᱜ ᱠᱟᱱᱟ᱾ ᱟᱵᱚ ᱥᱟᱱᱛᱟᱲ ᱥᱟᱶᱛᱟ ᱨᱮᱭᱟᱜ ᱛᱤᱱᱟᱹᱜ ᱱᱟᱯᱟᱭ ᱨᱤᱞᱟᱹᱢᱟᱞᱟ ᱥᱟᱶᱛᱟ ᱯᱟᱹᱦᱤᱞ ᱦᱟᱯᱲᱟᱢ ᱠᱚᱠᱚ ᱛᱚᱞ ᱦᱚᱴᱚ ᱟᱠᱟᱫ ᱵᱚᱱᱟ᱾ ᱡᱟᱦᱟᱸ ᱜᱟᱱᱚᱜ ᱥᱟᱹᱜᱟᱹᱭ ᱠᱚᱫᱚ ᱱᱟᱥᱮ ᱱᱚᱜᱼᱚ ᱱᱚᱝᱠᱟ ᱰᱟᱭᱞᱚᱜᱽ ᱧᱚᱜᱚᱜ ᱟᱠᱚ᱾ ᱤᱱᱟᱹ ᱯᱚᱨᱮ ᱥᱟᱫᱚᱢ ᱫᱚᱭ ᱨᱚᱲᱟ᱾ ᱵᱟᱭ ᱨᱚᱲᱟ᱾ ᱦᱮᱸ ᱛᱚ, ᱰᱚᱵᱚᱜ ᱫᱚ ᱰᱚᱵᱚᱜ ᱜᱮ᱾ ᱨᱚᱲ ᱫᱚ ᱵᱟᱭ ᱨᱚᱲ ᱠᱟᱱᱟ᱾ ᱵᱟᱭ ᱨᱚᱲ ᱫᱟᱲᱮᱭᱟᱜ ᱠᱟᱱᱟ᱾ नकल कर रहे हैं ना। ᱟᱫᱚ ᱱᱚᱜᱼᱚ ᱱᱚᱝᱠᱟ ᱠᱟᱹᱢᱤ ᱦᱚᱨᱟ ᱡᱟᱶᱟᱭ ᱦᱚᱨᱚᱜ ᱨᱮᱭᱟᱜ ᱥᱟᱹᱜᱩᱱ ᱠᱟᱹᱢᱤ ᱦᱚᱨᱟ, ᱥᱟᱹᱜᱩᱱ ᱵᱟᱯᱞᱟ, ᱥᱟᱱᱛᱟᱲ ᱥᱟᱶᱛᱟ ᱨᱮᱭᱟᱜ ᱥᱟᱹᱜᱩᱱ ᱵᱟᱯᱞᱟ᱾ ᱥᱟᱹᱜᱩᱱ ᱵᱟᱯᱞᱟ ᱨᱮᱭᱟᱜ ᱱᱚᱣᱟ ᱢᱤᱫ ᱢᱟᱨᱟᱝ ᱦᱟᱹᱴᱤᱧ ᱠᱟᱱᱟ᱾ ᱡᱟᱦᱟᱸ ᱛᱤᱱᱟᱹᱜ ᱜᱮ ᱥᱟᱱᱛᱟᱲ ᱥᱟᱶᱛᱟ ᱨᱮ ᱵᱟᱯᱞᱟ ᱢᱮᱱᱟᱜᱼᱟ, ᱡᱚᱛᱚ ᱠᱷᱚᱱ ᱱᱟᱯᱟᱭ ᱢᱚᱡᱽ ᱵᱟᱯᱞᱟ ᱫᱚ ᱱᱚᱣᱟ ᱜᱮ ᱠᱟᱱᱟ᱾ ᱛᱤᱱᱟᱹᱜ ᱱᱟᱯᱟᱭ, ᱛᱤᱱᱟᱹᱜ ᱢᱚᱡᱽ ᱥᱟᱱᱛᱟᱲ ᱡᱟᱹᱛᱤ ᱥᱟᱶᱛᱟ ᱨᱮᱭᱟᱜ ᱞᱟᱹᱭᱼᱞᱟᱠᱪᱟᱨ᱾ ᱥᱟᱱᱛᱟᱲ ᱥᱟᱶᱛᱟ ᱨᱮᱭᱟᱜ ᱥᱟᱶᱦᱮᱫ ᱠᱟᱹᱢᱤ ᱦᱚᱨᱟ, ᱥᱟᱹᱜᱩᱱ ᱵᱟᱯᱞᱟ ᱨᱮᱭᱟᱜ ᱡᱟᱶᱟᱭ ᱦᱚᱨᱚᱜ᱾ ᱚᱱᱟ ᱠᱷᱟᱹᱛᱤᱨ ᱛᱮᱜᱮ ᱵᱚᱱ ᱢᱮᱱ ᱟᱠᱟᱫᱼᱟ, ᱥᱮᱫᱟᱭ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ, ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱠᱟᱱᱟᱢ, ᱥᱟᱱᱛᱟᱲ ᱡᱟᱹᱛᱤ ᱦᱚᱲ ᱠᱟᱱᱟ ᱵᱚᱱ, ᱢᱮᱱᱠᱷᱟᱡ ᱡᱟᱦᱟᱸ ᱥᱮᱫ ᱠᱷᱚᱡ ᱵᱟᱝ ᱡᱟᱦᱟᱸ ᱥᱮᱫ ᱠᱷᱚᱡ ᱯᱟᱹᱨᱥᱤ ᱯᱮᱲᱟ ᱜᱮ ᱠᱟᱱᱟ ᱵᱚᱱ᱾ ᱚᱱᱟ ᱠᱷᱟᱹᱛᱤᱨ ᱛᱮ ᱥᱟᱱᱛᱟᱲ ᱡᱟᱹᱛᱤ ᱥᱟᱶᱛᱟ ᱨᱮ 12 ᱜᱚᱴᱟᱝ ᱡᱟᱹᱛᱤ ᱯᱟᱹᱨᱤᱥ ᱛᱟᱵᱚ ᱢᱮᱱᱟᱜᱼᱟ᱾ ᱟᱨ ᱱᱚᱰᱮ ᱡᱟᱦᱟᱸ ᱛᱤᱱᱟᱹᱜ ᱜᱮ ᱡᱩᱫᱟᱹ ᱡᱩᱫᱟᱹ ᱟᱹᱛᱩ ᱠᱷᱚᱱ ᱡᱚᱛᱚ ᱯᱮᱲᱟ ᱠᱚ ᱱᱚᱣᱟ ᱥᱟᱹᱜᱩᱱ ᱵᱟᱯᱞᱟ ᱨᱮᱵᱚᱱ ᱥᱮᱞᱮᱫᱚᱜ ᱠᱟᱱᱟ᱾ ᱥᱮᱫᱟᱭ ᱦᱟᱯᱲᱟᱢ ᱠᱚᱣᱟᱜ ᱟᱹᱱ ᱟᱹᱨᱤ ᱥᱟᱱᱛᱟᱲ ᱥᱟᱶᱛᱟ ᱨᱮ ᱛᱤᱱᱟᱹᱜ ᱱᱟᱯᱟᱭ ᱠᱟᱹᱢᱤ ᱦᱚᱨᱟ ᱛᱟᱵᱚ᱾ ᱥᱟᱹᱜᱩᱱ ᱥᱩᱯᱟᱹᱲᱤ ᱞᱚᱴᱟ ᱫᱟᱜ ᱠᱟᱸᱥᱟ ᱛᱷᱟᱹᱨᱤ ᱨᱮ ᱟᱫᱽᱣᱟ ᱪᱟᱣᱞᱮ ᱫᱷᱩᱵᱤ ᱜᱷᱟᱥ᱾ ᱥᱟᱹᱜᱩᱱ ᱠᱟᱹᱢᱤ ᱦᱚᱨᱟ ᱨᱮ ᱱᱟᱣᱟ ᱡᱟᱶᱟᱭ ᱵᱚᱱ ᱫᱩᱲᱩᱵᱮᱫ ᱠᱟᱱ ᱠᱤᱛᱟᱹ ᱯᱟᱹᱴᱭᱟᱹ ᱪᱮᱛᱟᱱ ᱨᱮ᱾ ᱠᱤᱛᱟᱹ ᱯᱟᱹᱴᱭᱟᱹ ᱪᱮᱫᱟᱜ ᱵᱚᱱ ᱞᱟᱜᱟᱣᱮᱫᱼᱟ? ᱥᱟᱹᱜᱩᱱ ᱥᱩᱯᱟᱹᱲᱤ ᱫᱷᱚᱨᱚᱢ ᱥᱟᱹᱠᱷᱤ ᱠᱟᱛᱮ ᱥᱮ ᱱᱚᱣᱟ ᱞᱚᱝᱠᱷᱤ ᱞᱚᱠᱥᱢᱤ ᱡᱟᱦᱟᱸ ᱵᱚᱱ ᱢᱮᱱᱮᱫ, ᱟᱫᱽᱣᱟ ᱪᱟᱣᱞᱮ ᱟᱨ ᱫᱷᱩᱵᱤ ᱜᱷᱟᱥ ᱪᱮᱫᱟᱜ ᱵᱚᱱ ᱞᱟᱜᱟᱣᱟ? ᱡᱚᱛᱚ ᱱᱚᱣᱟ ᱠᱟᱹᱦᱱᱤ ᱥᱟᱶᱛᱟ ᱨᱮᱭᱟᱜ ᱠᱟᱹᱢᱤ ᱦᱚᱨᱟ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱟᱢᱟ᱾ ᱱᱚᱣᱟ ᱫᱚ ᱜᱟᱱᱚᱜ ᱠᱟᱱ ᱥᱟᱹᱜᱟᱹᱭ ᱨᱮᱭᱟᱜ ᱱᱟᱥᱮ ᱵᱟᱲᱟᱭᱚᱜᱼᱟ ᱡᱮ ᱱᱩᱭ ᱫᱚ ᱵᱟᱦᱚᱧᱦᱟᱨ ᱟᱨ ᱵᱟᱝᱠᱷᱟᱱ ᱜᱚᱲᱚᱢ ᱡᱟᱶᱟᱭ᱾ ᱜᱟᱱᱚᱜ ᱥᱟᱹᱜᱟᱹᱭ ᱨᱮᱭᱟᱜ ᱧᱮᱞ ᱡᱚᱝ ᱢᱤᱫ ᱩᱯᱨᱩᱢ ᱠᱟᱱᱟ᱾ ᱱᱚᱣᱟ ᱫᱚ ᱞᱟᱸᱫᱟ ᱥᱟᱹᱜᱟᱹᱭ ᱞᱮᱠᱟᱱ ᱜᱟᱱ ᱟᱱ ᱦᱚᱲ ᱜᱮᱠᱚ ᱜᱷᱚᱲᱟᱣ ᱟᱠᱚᱣᱟ᱾ ᱟᱫᱚ ᱥᱚᱢᱚᱭ ᱨᱮ ᱵᱮᱱᱟᱣ ᱠᱟᱜ ᱢᱮ᱾ ᱤᱭᱟᱹ ᱜᱮ ᱞᱟᱹᱭ ᱜᱮ᱾ ᱵᱟᱭᱳᱢᱮᱴᱨᱤᱠ ᱜᱮ ᱞᱟᱹᱭ ᱜᱮ᱾ ᱠᱮᱴᱮᱡ ᱜᱮᱭᱟ ᱥᱟᱫᱚᱢ᱾ ᱥᱚᱵᱚᱛ ᱜᱮᱭᱟ ᱛᱚ ᱥᱟᱫᱚᱢ᱾ ᱦᱮᱸ, ᱥᱤᱧ ᱠᱟᱹᱢᱤ ᱞᱮᱠᱟ ᱢᱮᱱᱟᱜ ᱠᱚᱣᱟ᱾ ᱦᱟᱱᱛᱮ ᱦᱟᱸᱰᱮ ᱯᱚᱥᱪᱤᱢ ᱫᱷᱟᱨᱮ ᱠᱷᱚᱱ ᱡᱟᱦᱟᱸᱭ ᱠᱚ ᱩᱰᱩᱠ ᱠᱟᱱᱟ, ᱩᱱᱠᱩ ᱫᱩᱲᱩᱵ ᱵᱟᱲᱟ ᱠᱚ᱾ ᱦᱮᱸ᱾ ᱛᱮᱭᱟᱨ ᱮᱱᱟ ᱚᱱᱛᱮ ᱵᱟᱝ? ᱚᱱᱛᱮ ᱛᱮᱭᱟᱨ ᱮᱱᱟ ᱠᱚ᱾ ᱱᱚᱣᱟ ᱠᱟᱹᱢᱤ ᱦᱚᱨᱟ ᱫᱚ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱦᱚᱱᱚᱛ ᱯᱮᱴᱨᱣᱟᱨ ᱯᱨᱚᱠᱷᱚᱸᱰ ᱨᱮᱭᱟᱜ ᱠᱟᱹᱢᱤ ᱦᱚᱨᱟ ᱠᱟᱱᱟ᱾ ᱱᱚᱣᱟ ᱫᱚ ᱥᱟᱹᱜᱩᱱ ᱵᱟᱯᱞᱟ ᱨᱮᱭᱟᱜ, ᱥᱟᱱᱛᱟᱲ ᱥᱟᱶᱛᱟ ᱨᱮᱭᱟᱜ ᱥᱟᱹᱜᱩᱱ ᱵᱟᱯᱞᱟ ᱟᱨ ᱥᱟᱹᱜᱩᱱ ᱵᱟᱯᱞᱟ ᱨᱮᱭᱟᱜ ᱡᱟᱶᱟᱭ ᱦᱚᱨᱚᱜ ᱠᱟᱹᱢᱤ ᱦᱚᱨᱟ᱾ ᱡᱷᱟᱲᱠᱷᱚᱸᱰ ᱫᱤᱥᱚᱢ ᱥᱮ ᱟᱞᱮ ᱫᱤᱥᱚᱢ ᱫᱚ ᱱᱚᱜᱼᱚ ᱱᱚᱝᱠᱟ ᱥᱟᱹᱜᱩᱱ ᱵᱟᱯᱞᱟ ᱨᱮ ᱛᱤᱱᱟᱹᱜ ᱱᱟᱯᱟᱭ, ᱛᱤᱱᱟᱹᱜ ᱨᱟᱹᱥᱠᱟᱹ ᱥᱟᱞᱟᱜ ᱡᱟᱶᱟᱭ ᱦᱚᱨᱚᱜ ᱱᱚᱜᱼᱚ ᱱᱚᱝᱠᱟ ᱦᱩᱭᱩᱜ ᱛᱟᱞᱮᱭᱟ᱾ ᱢᱟ ᱮᱱᱠᱷᱟᱡ ᱡᱟᱦᱟᱸ ᱛᱤᱱᱟᱹᱜ ᱜᱮ ᱫᱷᱟᱹᱨᱛᱤ ᱯᱩᱨᱤ ᱨᱮ ᱡᱮᱜᱮᱛ ᱡᱟᱠᱟᱛ ᱨᱮ ᱥᱟᱱᱛᱟᱲ ᱠᱚ ᱢᱮᱱᱟᱜ ᱵᱚᱣᱟ, ᱟᱯᱮ ᱫᱤᱥᱚᱢ ᱱᱤᱝᱠᱟ ᱡᱟᱶᱟᱭ ᱦᱚᱨᱚᱜ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱠᱚᱢᱮᱱᱴ ᱵᱚᱠᱥ ᱨᱮ ᱚᱞ ᱠᱟᱛᱮ ᱯᱮ ᱵᱟᱲᱟᱭ ᱦᱚᱪᱚ ᱞᱮᱭᱟ᱾ ᱢᱟ ᱮᱱᱠᱷᱟᱱ ᱥᱟᱶᱦᱮᱫ ᱜᱮ ᱛᱟᱵᱚ ᱥᱟᱶᱛᱟ ᱨᱮᱭᱟᱜ ᱟᱹᱨᱥᱤ, ᱥᱟᱶᱦᱮᱫ ᱜᱮ ᱛᱟᱵᱚ ᱥᱟᱶᱛᱟ ᱨᱮᱭᱟᱜ ᱟᱹᱨᱥᱤ, ᱟᱨ ᱱᱤᱡᱮᱨ ᱡᱟᱱᱟᱢ ᱡᱟᱹᱛᱤ ᱨᱮᱭᱟᱜ ᱥᱟᱶᱦᱮᱫ ᱵᱚᱱ ᱵᱟᱲᱟᱭ ᱞᱮᱠᱷᱟᱱ ᱜᱮ ᱥᱩᱥᱟᱹᱨ ᱫᱟᱲᱮ ᱠᱮᱭᱟ ᱵᱚᱱ ᱟᱵᱚ ᱥᱟᱱᱛᱟᱲ ᱯᱟᱹᱨᱥᱤ᱾ ᱟᱵᱚᱣᱟᱜ ᱥᱟᱶᱦᱮᱫ ᱠᱟᱹᱢᱤ ᱦᱚᱨᱟ ᱵᱟᱝ ᱵᱟᱲᱟᱭ ᱠᱷᱟᱹᱛᱤᱨ ᱛᱮ ᱟᱵᱚᱣᱟᱜ ᱞᱟᱭᱼᱞᱟᱠᱪᱟᱨ ᱛᱟᱵᱚ ᱮᱴᱟᱜ ᱥᱮᱫ ᱥᱮ ᱫᱤᱠᱩ ᱯᱩᱥᱤᱭᱟᱜ ᱪᱷᱟᱹᱛᱤᱠ ᱡᱟᱹᱛᱤ ᱥᱮᱫ ᱱᱟᱦᱟᱜ ᱡᱮᱱᱟᱨᱮᱥᱚᱱ ᱨᱮ ᱵᱚᱫᱚᱞᱚᱜ ᱠᱟᱱᱟ᱾ ᱢᱟ ᱮᱱᱠᱷᱟᱱ ᱥᱟᱱᱛᱟᱲ ᱥᱟᱶᱛᱟ ᱨᱮᱭᱟᱜ ᱱᱮᱜᱽ ᱱᱤᱭᱚᱢ, ᱥᱟᱶᱛᱟ ᱨᱮᱭᱟᱜ ᱟᱹᱱ ᱟᱹᱨᱤ, ᱥᱟᱹᱜᱩᱱ ᱵᱟᱯᱞᱟ ᱠᱟᱹᱢᱤ ᱦᱚᱨᱟ ᱨᱮᱭᱟᱜ ᱡᱟᱶᱟᱭ ᱦᱚᱨᱚᱜ ᱠᱟᱹᱢᱤ ᱦᱚᱨᱟ ᱱᱚᱣᱟ ᱵᱷᱤᱰᱤᱭᱳ ᱛᱟᱞᱟ ᱛᱮᱵᱚᱱ ᱧᱮᱞᱮᱜᱼᱟ᱾ ᱟᱨᱦᱚᱸ ᱤᱱᱠᱟᱜᱮ ᱢᱟᱲᱟᱝ ᱥᱮᱫ ᱠᱟᱹᱢᱤ ᱦᱚᱨᱟ ᱵᱚᱱ ᱧᱮᱞᱟ ᱱᱟᱦᱟᱜ᱾ ᱟᱹᱜᱤᱞ ᱦᱟᱯᱲᱟᱢ ᱥᱟᱶᱛᱟ ᱥᱮᱨᱣᱟ ᱛᱚᱞ ᱟᱠᱟᱫ ᱥᱟᱱᱛᱟᱲ ᱡᱟᱹᱛᱤ ᱥᱟᱶᱛᱟ ᱨᱮᱭᱟᱜ ᱱᱮᱠ ᱱᱤᱭᱚᱢ ᱟᱹᱱ ᱟᱹᱨᱤ ᱞᱮᱠᱟᱛᱮ, ᱡᱟᱦᱟᱸ ᱥᱟᱱᱛᱟᱲ ᱥᱟᱶᱛᱟ ᱨᱮ ᱡᱷᱟᱲᱠᱷᱚᱸᱰ ᱯᱚᱱᱚᱛ ᱨᱮᱭᱟᱜ ᱩᱛᱛᱚᱨᱤ ᱪᱷᱳᱴᱟ ᱱᱟᱜᱽᱯᱩᱨ ᱯᱨᱚᱢᱚᱱᱰᱚᱞ, ᱵᱳᱠᱟᱨᱳ ᱦᱚᱱᱚᱛ ᱠᱟᱱᱟ᱾ ᱟᱨ ᱡᱷᱟᱲᱠᱷᱚᱸᱰ ᱫᱤᱥᱚᱢ ᱨᱮᱭᱟᱜ ᱱᱚᱜᱼᱚ ᱱᱚᱝᱠᱟ ᱥᱟᱶᱦᱮᱫ ᱞᱟᱹᱭᱼᱞᱟᱠᱪᱟᱨ, ᱡᱟᱦᱟᱸ ᱥᱟᱹᱜᱩᱱ ᱵᱟᱯᱞᱟ ᱨᱮᱭᱟᱜ ᱢᱤᱫ ᱠᱟᱹᱢᱤ ᱦᱚᱨᱟ, ᱱᱚᱜᱼᱚ ᱱᱚᱝᱠᱟ ᱡᱟᱦᱟᱸᱭ ᱦᱚᱧᱦᱟᱨ ᱵᱟᱵᱟ ᱦᱚᱲ ᱠᱚ ᱦᱩᱭᱩᱜᱼᱟ, ᱩᱱᱠᱩ ᱫᱚ ᱱᱤᱡᱮᱨ ᱡᱟᱶᱟᱭ ᱡᱟᱦᱟᱸ ᱵᱩᱞᱩ ᱨᱮᱠᱚ ᱫᱩᱲᱩᱵ ᱠᱚᱣᱟ᱾ ᱟᱵᱚᱣᱟᱜ ᱥᱟᱶᱛᱟ ᱞᱮᱠᱟᱛᱮ ᱥᱮᱫᱟᱭ ᱦᱟᱯᱲᱟᱢ ᱠᱚ ᱟᱹᱰᱤ ᱢᱚᱡᱽ, ᱟᱹᱰᱤ ᱱᱟᱯᱟᱭ ᱥᱟᱶᱛᱟ ᱟᱹᱱ ᱟᱹᱨᱤ ᱠᱚ ᱛᱚᱞ ᱫᱚᱦᱚ ᱦᱚᱴᱚ ᱟᱠᱟᱫ ᱵᱚᱱᱟ᱾ ᱟᱨ ᱡᱚᱛᱚ ᱠᱟᱹᱢᱤ ᱦᱚᱨᱟ ᱨᱮᱜᱮ ᱫᱷᱚᱨᱚᱢ ᱥᱟᱹᱠᱷᱤ ᱠᱟᱛᱮ ᱥᱟᱹᱜᱩᱱ ᱵᱟᱯᱞᱟ ᱫᱚ ᱢᱮᱥᱟ ᱢᱮᱱᱟᱜᱼᱟ᱾ ᱚᱱᱟ ᱠᱷᱟᱹᱛᱤᱨ ᱛᱮ ᱥᱟᱶᱛᱟ ᱨᱮᱭᱟᱜ ᱥᱮᱨᱣᱟ ᱞᱮᱠᱟᱛᱮ ᱱᱟᱣᱟ ᱡᱟᱶᱟᱭ ᱥᱮ ᱱᱟᱣᱟ ᱵᱟᱹᱦᱩ ᱡᱤᱭᱚᱱ ᱞᱟᱹᱜᱤᱫ ᱜᱷᱟᱨᱚᱸᱡᱽ ᱵᱮᱱᱟᱣ ᱥᱮ ᱥᱟᱹᱜᱩᱱ ᱵᱟᱯᱞᱟ ᱨᱮ ᱠᱟᱹᱢᱤ ᱦᱚᱨᱟ ᱨᱮ ᱡᱟᱦᱟᱸ ᱨᱮᱵᱚᱱ ᱫᱩᱲᱩᱵᱮᱫ ᱠᱟᱱ ᱨᱟᱪᱟ, ᱚᱸᱰᱮ ᱢᱟᱲᱟᱝ ᱪᱚᱠ ᱵᱚᱱ ᱵᱮᱱᱟᱣᱮᱫᱼᱟ᱾ ᱟᱵᱚᱨᱮᱱ ᱫᱟᱹᱭ ᱛᱮᱭᱟᱝ ᱡᱟᱦᱟᱸ ᱵᱟᱵᱽᱲᱮ ᱠᱟᱱᱟ ᱠᱤᱱ, ᱩᱱᱠᱤᱱ ᱦᱚᱛᱮ ᱛᱮ ᱟᱨ ᱥᱟᱹᱜᱩᱱ ᱠᱟᱹᱢᱤ ᱦᱚᱨᱟ ᱨᱮ ᱠᱤᱛᱟᱹ ᱯᱟᱹᱴᱭᱟᱹ ᱵᱚᱱ ᱞᱟᱜᱟᱣᱮᱫᱼᱟ᱾ ᱠᱤᱛᱟᱹ ᱯᱟᱹᱴᱭᱟᱹ ᱟᱨ ᱡᱟᱦᱟᱸ ᱟᱵᱚᱣᱟᱜ ᱥᱟᱹᱜᱩᱱ ᱠᱟᱹᱢᱤ ᱦᱚᱨᱟ ᱨᱮ ᱯᱮᱨᱮᱡ ᱞᱚᱴᱟ ᱫᱟᱜ ᱟᱨ ᱠᱟᱸᱥᱟ ᱛᱷᱟᱹᱨᱤ ᱨᱮ ᱟᱫᱽᱣᱟ ᱪᱟᱣᱞᱮ ᱫᱷᱩᱵᱤ ᱜᱷᱟᱥ ᱪᱮᱫᱟᱜ ᱵᱚᱱ ᱞᱟᱜᱟᱣᱟ? ᱥᱮᱫᱟᱭ ᱥᱮᱨᱣᱟ ᱞᱮᱠᱟᱛᱮ ᱟᱵᱚᱨᱮᱱ ᱦᱟᱲᱟᱢ ᱦᱟᱯᱲᱟᱢ ᱠᱚ ᱱᱚᱣᱟ ᱥᱟᱹᱜᱩᱱ ᱠᱟᱹᱢᱤ ᱦᱚᱨᱟ ᱨᱮᱠᱚ ᱞᱟᱜᱟᱣ ᱦᱚᱴᱚ ᱟᱠᱟᱫᱼᱟ᱾ ᱟᱨᱦᱚᱸ ᱥᱟᱶᱛᱮ ᱱᱚᱜᱼᱚᱭ ᱡᱟᱶᱟᱭ ᱵᱟᱹᱵᱩᱣᱟᱜ ᱛᱤ ᱨᱮ ᱥᱟᱯᱟᱵ ᱢᱮᱱᱟᱜ ᱛᱟᱭ ᱠᱤᱞᱤ ᱠᱟᱹᱛᱤ, ᱥᱮ ᱡᱟᱦᱟᱸ ᱥᱟᱨᱚᱛᱟ ᱵᱚᱱ ᱢᱮᱛᱟᱜᱼᱟ᱾ ᱱᱚᱣᱟ ᱠᱚ ᱨᱮᱭᱟᱜ ᱥᱮᱫᱟᱭ ᱟᱹᱜᱤᱞ ᱦᱟᱯᱲᱟᱢ ᱠᱚ ᱟᱹᱠᱷᱤᱨ ᱥᱟᱶᱛᱟ ᱛᱟᱞᱟᱨᱮ ᱪᱮᱫᱟᱜ ᱵᱚᱱ ᱠᱟᱹᱢᱤ ᱦᱚᱨᱟ ᱠᱚ ᱛᱚᱞ ᱟᱹᱜᱩ ᱦᱚᱴᱚ ᱟᱠᱟᱫᱼᱟ, ᱪᱟᱞᱟᱣ ᱟᱹᱜᱩ ᱦᱚᱴᱚ ᱟᱠᱟᱫᱼᱟ᱾ ᱟᱨ ᱱᱤᱛᱚᱜ ᱦᱟᱹᱵᱤᱡ ᱪᱟᱞᱟᱣ ᱛᱮᱜᱮ ᱢᱮᱱᱟᱜ ᱵᱚᱣᱟ᱾ ᱱᱚᱣᱟ ᱨᱮᱭᱟᱜ ᱟᱹᱱ ᱟᱹᱨᱤ, ᱟᱵᱚᱣᱟᱜ ᱞᱟᱹᱭ ᱞᱟᱠᱪᱟᱨ ᱫᱚ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱠᱩᱠᱞᱤ ᱨᱮᱭᱟᱜ ᱛᱮᱞᱟ ᱵᱚᱱ ᱧᱟᱢ ᱫᱟᱲᱮᱭᱟᱜᱼᱟ᱾ ᱱᱚᱣᱟ ᱠᱟᱹᱢᱤ ᱦᱚᱨᱟ ᱜᱮ ᱫᱷᱚᱨᱚᱢ ᱥᱟᱹᱠᱷᱤ ᱠᱟᱛᱮ ᱡᱟᱦᱟᱸ ᱟᱵᱚ ᱥᱟᱶᱛᱟ ᱛᱟᱞᱟᱨᱮ ᱚᱞ ᱛᱚᱞ ᱟᱠᱟᱱ ᱠᱟᱹᱢᱤ ᱦᱚᱨᱟ ᱠᱚ ᱪᱟᱞᱟᱣ ᱟᱹᱜᱩ ᱟᱠᱟᱫ᱾ ᱠᱟᱛᱷᱟ ᱨᱮ ᱢᱮᱱᱟᱜᱼᱟ, "ᱥᱟᱹᱜᱩᱱ ᱠᱚᱜ ᱢᱟ ᱛᱟᱲᱟᱢ ᱰᱟᱦᱟᱨ, ᱥᱟᱹᱜᱩᱱ ᱠᱚᱜ ᱢᱟ ᱛᱟᱲᱟᱢ ᱰᱟᱦᱟᱨ, ᱩᱡᱟᱹᱲ ᱠᱚᱜ ᱢᱟ ᱨᱟᱢᱯᱷᱟ ᱡᱟᱹᱱᱩᱢ᱾" ᱡᱟᱭᱡᱩᱜᱽ ᱦᱟᱹᱵᱤᱡ ᱡᱟᱹᱲᱤ ᱯᱩᱨᱩᱫᱷᱩᱞ ᱞᱮᱠᱟ ᱡᱩᱨᱤ ᱯᱟᱹᱨᱤᱭᱟᱜ ᱥᱚᱱᱮᱨ ᱜᱷᱟᱨᱚᱸᱡᱽ ᱱᱟᱭᱛᱮ ᱱᱟᱯᱟᱭ ᱛᱮ ᱛᱟᱦᱮᱱ ᱢᱟ᱾ ᱚᱱᱟ ᱠᱷᱟᱹᱛᱤᱨ ᱜᱮ ᱟᱵᱚᱣᱟᱜ ᱥᱟᱶᱛᱟ ᱟᱹᱨᱤ ᱨᱮ ᱛᱤᱱᱟᱹᱜ ᱱᱟᱯᱟᱭ ᱟᱵᱚᱣᱟᱜ ᱥᱟᱹᱜᱩᱱ ᱠᱟᱹᱢᱤ ᱦᱚᱨᱟ, ᱥᱟᱹᱜᱩᱱ ᱵᱟᱯᱞᱟ ᱨᱮᱭᱟᱜ ᱢᱤᱫ ᱟᱹᱱ ᱟᱹᱨᱤ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱦᱚᱱᱚᱛ ᱨᱮᱭᱟᱝ ᱠᱟᱹᱢᱤ ᱦᱚᱨᱟ ᱠᱟᱱᱟ᱾ ᱢᱟ ᱮᱱᱠᱷᱟᱱ ᱫᱤᱥᱚᱢ ᱡᱟᱠ ᱨᱮᱱ ᱥᱟᱱᱛᱟᱲ ᱥᱟᱶᱛᱟ ᱨᱮᱱ ᱵᱚᱭᱦᱟ ᱢᱤᱥᱤ ᱠᱚᱴᱷᱮᱱ ᱠᱩᱠᱞᱤ ᱛᱟᱦᱮᱸᱭᱮᱱᱟ ᱟᱯᱮ ᱠᱚ ᱪᱮᱛᱟᱱ ᱨᱮ, ᱟᱯᱮ ᱫᱤᱥᱚᱢ ᱱᱚᱛᱮ ᱞᱮᱠᱟ ᱟᱞᱮ ᱥᱮᱫ ᱞᱮᱠᱟ ᱠᱟᱹᱢᱤ ᱦᱚᱨᱟ ᱦᱩᱭᱩᱜ ᱠᱟᱱᱟ ᱥᱮ ᱵᱟᱝ? ᱠᱚᱢᱮᱱᱴ ᱵᱚᱠᱥ ᱨᱮ ᱚᱞ ᱠᱟᱛᱮ ᱯᱮ ᱞᱟᱹᱭ ᱛᱟᱵᱚᱣᱟ᱾ ᱱᱤᱛᱚᱜ ᱡᱟᱦᱟᱸ ᱛᱤᱱᱟᱹᱜ ᱜᱮ ᱯᱮᱲᱟ ᱯᱨᱚᱵᱷᱩ ᱠᱚ ᱦᱮᱡ ᱞᱮᱱ ᱛᱟᱦᱮᱱ, ᱵᱟᱹᱦᱩ ᱯᱟᱦᱴᱟ ᱥᱮᱫ ᱠᱷᱚᱱ ᱡᱟᱶᱟᱭ ᱦᱚᱨᱚᱜ ᱠᱟᱹᱢᱤ ᱦᱚᱨᱟ ᱡᱚᱛᱚ ᱠᱚ ᱦᱩᱭ ᱥᱟᱹᱛ ᱟᱠᱟᱱᱟ᱾ ᱟᱨ ᱱᱤᱛᱚᱜ ᱢᱩᱪᱟᱹᱫ ᱵᱮᱲᱟ ᱨᱮ ᱡᱟᱶᱟᱭ ᱠᱚᱲᱟ ᱨᱮᱱ ᱡᱟᱦᱟᱸ ᱦᱚᱧᱦᱟᱨ ᱮ ᱦᱩᱭᱩᱜ ᱠᱟᱱ ᱥᱮ ᱡᱟᱦᱟᱸᱭ ᱠᱩᱲᱤ ᱜᱤᱫᱽᱨᱟᱹ ᱦᱟᱜ ᱵᱟᱯᱞᱟ ᱦᱩᱭᱩᱜ ᱠᱟᱱ, ᱩᱱᱤ ᱨᱮᱱ ᱡᱟᱱᱟᱢ ᱫᱟᱛᱟ ᱛᱚᱣᱟ ᱫᱟᱨᱮ ᱥᱮ ᱵᱟᱵᱟ, ᱡᱟᱱᱟᱢ ᱵᱟᱵᱟ, ᱟᱫᱚ ᱦᱟᱸᱜ ᱩᱱᱤᱭᱟᱜ ᱠᱟᱹᱢᱤ ᱦᱚᱨᱟ ᱢᱩᱪᱟᱹᱫ ᱨᱮ ᱛᱟᱦᱮᱱᱟ᱾ ᱟᱨ ᱩᱱᱤᱭᱟᱜ ᱠᱟᱹᱢᱤ ᱦᱚᱨᱟ ᱵᱚᱱ ᱧᱮᱞᱟ᱾ ᱡᱟᱶᱟᱭ ᱦᱚᱨᱚᱜ ᱨᱮ ᱡᱟᱶᱟᱭ ᱵᱟᱹᱵᱩ ᱫᱟᱹᱦᱲᱤ ᱦᱚᱛᱮᱛᱮ ᱢᱟᱹᱱ ᱢᱟᱱᱚᱛ ᱠᱟᱛᱮ ᱠᱟᱹᱢᱤ ᱦᱚᱨᱟ ᱡᱟᱶᱟᱭ ᱦᱚᱨᱚᱜ ᱨᱮᱭᱟᱜ ᱱᱮᱜᱽ ᱱᱤᱭᱚᱢ ᱫᱚ ᱱᱟᱦᱟᱜ ᱢᱩᱪᱟᱹᱫᱚᱜᱼᱟ᱾ ᱡᱟᱶᱟᱭ ᱦᱚᱨᱚᱜ ᱠᱟᱹᱢᱤ ᱦᱚᱨᱟ ᱫᱚ ᱡᱷᱟᱲᱠᱷᱚᱸᱰ ᱯᱚᱱᱚᱛ ᱨᱮᱭᱟᱜ ᱵᱳᱠᱟᱨᱳ ᱦᱚᱱᱚᱛ ᱟᱨ ᱱᱚᱰᱮᱱᱟᱜ ᱟᱞᱮ ᱫᱤᱥᱚᱢ ᱨᱮᱭᱟᱜ ᱠᱟᱹᱢᱤ ᱦᱚᱨᱟ ᱵᱚᱱ ᱧᱮᱞᱮᱜᱼᱟ᱾ ᱱᱚᱣᱟ ᱠᱟᱹᱢᱤ ᱦᱚᱨᱟ ᱫᱚ ᱡᱟᱱᱟᱢ ᱫᱟᱛᱟ ᱛᱚᱣᱟ ᱫᱟᱨᱮ ᱡᱟᱦᱟᱸ ᱵᱚᱱ ᱢᱮᱱᱮᱜᱼᱟ, ᱡᱟᱱᱟᱢ ᱵᱟᱵᱟᱦᱟᱜ ᱠᱟᱹᱢᱤ ᱦᱚᱨᱟ ᱠᱟᱱᱟ᱾ ᱡᱟᱦᱟᱸᱭ ᱴᱟᱺᱜᱤᱱ ᱢᱤᱨᱩ ᱞᱮᱠᱟ ᱠᱩᱭᱰᱤ ᱢᱤᱨᱩᱭ ᱛᱟᱦᱮᱸ ᱠᱟᱱ ᱟᱨ ᱠᱚᱞᱮᱨ ᱥᱚᱱᱟ ᱞᱮᱠᱟᱱ ᱡᱟᱦᱟᱸ ᱡᱟᱶᱟᱭ ᱵᱟᱹᱵᱩ, ᱟᱫᱚ ᱡᱟᱦᱟᱸ ᱛᱤᱱᱟᱹᱜ ᱯᱮᱲᱟ ᱯᱟᱨᱵᱷᱩ ᱠᱚ ᱡᱟᱶᱟᱭ ᱦᱚᱨᱚᱜ ᱠᱟᱹᱢᱤ ᱦᱚᱨᱟ ᱦᱩᱭ ᱥᱟᱹᱛ ᱠᱟᱛᱮ ᱢᱩᱪᱟᱹᱫ ᱵᱮᱲᱟ ᱨᱮ ᱡᱟᱦᱟᱸ ᱡᱟᱶᱟᱭ ᱠᱚᱲᱟ ᱨᱮᱱ ᱦᱚᱧᱦᱟᱨ ᱛᱮ ᱥᱮ ᱵᱟᱹᱦᱩ ᱠᱩᱲᱤ ᱥᱮ ᱡᱟᱦᱟᱸᱭ ᱠᱩᱲᱤ ᱜᱤᱫᱽᱨᱟᱹ ᱵᱚᱱ ᱵᱟᱯᱞᱟᱭᱮ ᱠᱟᱱ, ᱩᱱᱤ ᱨᱮᱱ ᱟᱡ ᱵᱟᱵᱟ ᱛᱟᱠᱚ ᱡᱟᱶᱟᱭ ᱠᱚᱲᱟ ᱫᱚ ᱡᱟᱦᱟᱸ ᱛᱤᱱᱟᱹᱜ ᱟᱫᱽᱣᱟ ᱪᱟᱣᱞᱮ ᱫᱷᱩᱵᱤ ᱜᱷᱟᱥ ᱛᱟᱦᱮᱸ ᱠᱟᱱ, ᱟᱫᱚ ᱵᱚᱦᱚᱜ ᱨᱮ ᱥᱟᱱᱟᱢ ᱯᱷᱚᱨᱪᱟ ᱵᱟᱲᱟ ᱠᱟᱛᱮ ᱚᱱᱮ ᱱᱚᱜᱼᱚᱭ ᱵᱚᱱ ᱧᱮᱞᱮᱫ ᱠᱟᱱ ᱯᱩᱸᱰ ᱫᱷᱩᱛᱤ, ᱱᱚᱣᱟ ᱫᱚ ᱦᱟᱸᱜ ᱫᱟᱹᱦᱲᱤ ᱵᱚᱱ ᱥᱟᱡᱟᱣᱮᱫᱼᱟ᱾ ᱯᱚᱭᱥᱟ᱾ ᱟᱹᱠᱷᱤᱨ ᱟᱵᱚᱣᱟᱜ ᱥᱟᱱᱛᱟᱲ ᱥᱟᱶᱛᱟ ᱞᱮᱠᱟᱛᱮ ᱡᱟᱶᱟᱭ ᱦᱚᱨᱚᱜ ᱨᱮ ᱯᱩᱸᱰ ᱨᱟᱝ ᱨᱮᱭᱟᱝ ᱜᱮ ᱫᱷᱩᱛᱤ ᱥᱮ ᱫᱟᱹᱦᱲᱤ ᱪᱮᱫᱟᱜ ᱵᱚᱱ ᱞᱟᱜᱟᱣᱮᱫᱼᱟ, ᱱᱚᱣᱟ ᱨᱮᱭᱟᱜ ᱦᱚᱸ ᱥᱟᱶᱛᱟ ᱞᱮᱠᱟᱛᱮ ᱠᱟᱛᱷᱟ ᱠᱟᱹᱦᱱᱤ ᱢᱮᱱᱟᱜᱼᱟ᱾ ᱟᱫᱚ ᱟᱵᱚᱣᱟᱜ ᱥᱟᱶᱛᱟ ᱨᱮ ᱱᱮᱠ ᱱᱤᱭᱚᱢ ᱟᱹᱰᱤᱜᱟᱱ ᱢᱮᱱᱟᱜᱼᱟ᱾ ᱱᱚᱣᱟ ᱱᱮᱠ ᱱᱤᱭᱚᱢ ᱡᱟᱱᱟᱢ ᱠᱷᱚᱱ ᱥᱮ ᱜᱩᱡᱩᱜ ᱦᱟᱹᱵᱤᱡ ᱨᱮᱭᱟᱜ ᱡᱚᱛᱚ ᱱᱤᱭᱚᱢ ᱨᱮᱭᱟᱜ ᱠᱟᱹᱢᱤ ᱦᱚᱨᱟ, ᱠᱟᱹᱦᱱᱤ ᱠᱟᱛᱷᱟ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱵᱚᱱ ᱧᱮᱞ ᱫᱟᱲᱮᱭᱟᱜᱼᱟ᱾ ᱡᱟᱦᱟᱸ ᱱᱚᱜᱼᱚᱭ ᱵᱚᱦᱚᱜ ᱨᱮ ᱡᱟᱦᱟᱸ ᱛᱤᱱᱟᱹᱜ ᱜᱮ ᱟᱫᱽᱣᱟ ᱪᱟᱣᱞᱮ ᱫᱷᱩᱵᱤ ᱜᱷᱟᱥ ᱠᱚ ᱛᱟᱦᱮᱸ ᱞᱮᱱᱟ, ᱚᱱᱟ ᱠᱚ ᱯᱷᱚᱨᱪᱟ ᱵᱟᱲᱟ ᱠᱟᱛᱮ ᱟᱫᱚ ᱱᱤᱛᱚᱜ ᱡᱟᱶᱟᱭ ᱵᱟᱹᱵᱩ ᱫᱟᱹᱦᱲᱤ, ᱢᱟᱹᱱ ᱫᱟᱹᱦᱲᱤ ᱛᱮ ᱫᱟᱹᱦᱲᱤᱭᱮ ᱦᱩᱭᱩᱜ ᱠᱟᱱᱟ᱾ ᱟᱫᱚ ᱟᱵᱚᱣᱟᱜ ᱥᱟᱶᱛᱟ ᱞᱮᱠᱟᱛᱮ ᱱᱚᱣᱟ ᱫᱚ ᱥᱟᱹᱜᱩᱱ ᱵᱟᱯᱞᱟ ᱨᱮᱭᱟᱜ ᱠᱟᱹᱢᱤ ᱦᱚᱨᱟ᱾ ᱥᱟᱹᱜᱩᱱ ᱵᱟᱯᱞᱟ ᱨᱮᱭᱟᱜ ᱠᱟᱹᱢᱤ ᱦᱚᱨᱟ᱾ ᱟᱨ ᱱᱚᱣᱟ ᱠᱟᱹᱢᱤ ᱦᱚᱨᱟ ᱫᱚ ᱢᱟᱹᱱᱢᱤ ᱡᱤᱭᱚᱱ ᱨᱮ ᱟᱵᱚᱣᱟᱜ ᱥᱮᱨᱣᱟ ᱞᱮᱠᱟᱛᱮ ᱵᱟᱯᱞᱟ ᱠᱟᱹᱢᱤ ᱦᱚᱨᱟ ᱫᱚ ᱡᱤᱭᱚᱱ ᱞᱟᱹᱜᱤᱫ ᱢᱤᱫ ᱢᱟᱨᱟᱝ ᱠᱟᱹᱢᱤ ᱦᱚᱨᱟ ᱠᱟᱱᱟ᱾ ᱟᱨ ᱱᱚᱣᱟ ᱠᱟᱹᱢᱤ ᱦᱚᱨᱟ ᱫᱚ ᱡᱤᱭᱚᱱ ᱨᱮ ᱢᱤᱫ ᱫᱷᱟᱣ ᱮᱛᱚᱦᱚᱵ᱾ ᱟᱨ ᱱᱚᱜᱼᱚᱭ ᱡᱟᱦᱟᱸ ᱡᱟᱶᱟᱭ ᱟᱯᱟᱛ ᱯᱟᱦᱴᱟ ᱥᱮᱫ ᱠᱷᱚᱱ ᱡᱟᱶᱟᱭ ᱨᱟᱹᱥᱠᱟᱹ ᱛᱮ ᱩᱱᱤ ᱫᱚ ᱦᱟᱸᱜ ᱠᱚ ᱦᱮᱣ ᱦᱚᱵᱚᱨ ᱟᱫᱮᱨᱮᱭᱟ ᱵᱷᱤᱛᱟᱹᱨ ᱚᱲᱟᱜ ᱛᱮ᱾ ᱟᱫᱚ ᱛᱤᱱᱟᱹᱜ ᱨᱟᱹᱥᱠᱟᱹ, ᱛᱤᱱᱟᱹᱜ ᱱᱟᱯᱟᱭ ᱥᱟᱱᱛᱟᱲ ᱥᱟᱶᱛᱟ ᱨᱮᱭᱟᱜ ᱠᱟᱹᱢᱤ ᱦᱚᱨᱟ᱾ ᱟᱫᱚ ᱱᱤᱛᱚᱜ ᱡᱟᱶᱟᱭ ᱵᱟᱹᱵᱩ ᱦᱟᱸᱜ ᱡᱟᱶᱟᱭ ᱨᱮᱱ ᱫᱟᱹᱭ ᱛᱮ ᱦᱤᱡᱩᱜᱼᱟᱭ, ᱡᱟᱦᱟᱸᱭ ᱵᱟᱵᱽᱲᱮ ᱥᱟᱡᱟᱣ ᱟᱠᱟᱱ, ᱡᱟᱦᱟᱸ ᱱᱚᱣᱟ ᱯᱮᱨᱮᱡ ᱞᱚᱴᱟ ᱫᱚᱲᱚᱢ ᱟᱠᱟᱱ᱾ ᱟᱫᱚ ᱚᱱᱟ ᱥᱟᱶ ᱠᱟᱛᱮ ᱦᱟᱸᱜ ᱟᱵᱚᱨᱮᱱ ᱫᱟᱹᱭ ᱟᱨ ᱛᱮᱭᱟᱝ ᱜᱮ ᱫᱷᱚᱨᱚᱢ ᱵᱟᱵᱽᱲᱮ ᱫᱚ᱾ ᱟᱨ ᱡᱟᱦᱟᱸ ᱛᱤᱱᱟᱹᱜ ᱱᱚᱜᱼᱚᱭ ᱱᱚᱝᱠᱟ ᱯᱮᱲᱟ ᱯᱨᱚᱵᱷᱩ ᱠᱚ ᱦᱮᱡ ᱥᱮᱴᱮᱨ ᱞᱮᱱ, ᱟᱫᱚ ᱱᱟᱣᱟ ᱡᱟᱶᱟᱭ ᱧᱩᱛᱩᱢ ᱛᱮ ᱱᱚᱜᱼᱚᱭ ᱥᱟᱨ ᱵᱟᱹᱫᱷᱤ ᱦᱩᱭᱮᱱ ᱥᱮ ᱡᱟᱶᱟᱭ ᱦᱚᱨᱚᱜ ᱠᱟᱹᱢᱤ ᱦᱚᱨᱟ, ᱡᱟᱦᱟᱸ ᱛᱤᱱᱟᱹᱜ ᱜᱮ ᱱᱟᱣᱟ ᱞᱩᱜᱽᱲᱤᱡ ᱞᱟᱯᱚ ᱮᱢ ᱠᱟᱛᱮ ᱢᱟᱹᱱ ᱥᱟᱞᱟᱜ ᱠᱟᱹᱢᱤ ᱦᱚᱨᱟ ᱥᱟᱹᱛ ᱠᱟᱱ, ᱚᱱᱟ ᱠᱚ ᱥᱟᱢᱴᱟᱣ ᱯᱚᱨᱮ ᱱᱤᱛᱚᱜ ᱫᱚ ᱦᱟᱸᱜ ᱡᱟᱶᱟᱭ ᱵᱟᱹᱵᱩ ᱟᱨᱦᱚᱸ ᱚᱲᱟᱜ ᱛᱮ ᱟᱫᱮᱨ ᱨᱩᱣᱟᱹᱲᱮ ᱦᱩᱭᱩᱜᱼᱟ᱾ ᱢᱟ ᱮᱱᱠᱷᱟᱡ ᱦᱟᱱᱟ ᱯᱟᱦᱴᱟ ᱨᱮᱫᱚ ᱡᱟᱶᱟᱭ ᱯᱟᱦᱴᱟ ᱢᱟᱹᱡᱷᱤ ᱢᱚᱬᱮ ᱠᱚ ᱟᱨ ᱱᱚᱣᱟ ᱢᱤᱫ ᱯᱟᱦᱴᱟ ᱫᱚ ᱱᱟᱦᱟᱜ ᱵᱟᱹᱦᱩ ᱯᱟᱦᱴᱟ ᱨᱮᱱ ᱢᱟᱹᱡᱷᱤ ᱢᱚᱬᱮ ᱠᱚ᱾ ᱥᱟᱱᱛᱟᱲ ᱥᱟᱶᱛᱟ ᱨᱮᱭᱟᱜ ᱠᱟᱹᱢᱤ ᱦᱚᱨᱟ ᱛᱤᱱᱟᱹᱜ ᱱᱟᱯᱟᱭᱟ, ᱛᱤᱱᱟᱹᱜ ᱢᱚᱡᱟ᱾ ᱥᱮᱫᱟᱭ ᱦᱟᱯᱲᱟᱢ ᱠᱚᱣᱟᱜ ᱥᱟᱶᱛᱟ ᱟᱹᱨᱤ ᱛᱤᱱᱟᱹᱜ ᱥᱚᱨᱮᱥᱟ᱾ ᱱᱤᱛᱚᱜ ᱱᱚᱣᱟ ᱡᱟᱦᱟᱸ ᱟᱫᱽᱣᱟ ᱪᱟᱣᱞᱮ ᱫᱷᱩᱵᱤ ᱜᱷᱟᱥ ᱡᱟᱦᱟᱸ ᱟᱹᱜᱩ ᱞᱮᱱ, ᱟᱫᱚ ᱱᱚᱣᱟ ᱟᱨᱦᱚᱸ ᱚᱲᱟᱜ ᱨᱮ ᱵᱟᱭ ᱨᱩᱣᱟᱹᱲ ᱠᱟᱜ ᱦᱩᱭᱩᱜᱼᱟ᱾ ᱟᱨ ᱡᱟᱶᱟᱭ ᱵᱟᱹᱵᱩ ᱚᱲᱟᱜ ᱛᱮ ᱟᱫᱮᱨᱮ ᱦᱩᱭᱩᱜᱼᱟ᱾ ᱢᱟ ᱮᱱᱠᱷᱟᱱ ᱟᱵᱚᱣᱟᱜ ᱥᱟᱱᱛᱟᱲ ᱥᱟᱶᱛᱟ ᱞᱮᱠᱟᱛᱮ ᱠᱤᱛᱟᱹ ᱯᱟᱹᱴᱭᱟᱹ ᱯᱮᱨᱮᱡ ᱞᱚᱴᱟ ᱫᱟᱜ ᱟᱨ ᱠᱟᱸᱥᱟ ᱛᱷᱟᱹᱨᱤ ᱨᱮ ᱟᱫᱽᱣᱟ ᱪᱟᱣᱞᱮ ᱫᱷᱩᱵᱤ ᱜᱷᱟᱥ ᱪᱮᱫᱟᱜ ᱵᱚᱱ ᱞᱟᱜᱟᱣᱮᱫᱼᱟ? ᱱᱚᱣᱟ ᱥᱟᱶᱦᱮᱫ ᱠᱟᱹᱢᱤ ᱦᱚᱨᱟ ᱨᱮᱭᱟᱜ ᱠᱟᱹᱦᱱᱤ ᱥᱮ ᱠᱟᱛᱷᱟ ᱡᱟᱦᱟᱸ ᱛᱤᱱᱟᱹᱜ ᱱᱮᱠ ᱱᱤᱭᱚᱢ ᱧᱮᱞᱟᱵᱚᱱ, ᱧᱟᱢᱟᱵᱚᱱ, ᱵᱩᱡᱷᱟᱹᱣᱟᱵᱚᱱ, ᱟᱹᱨᱥᱤ ᱟᱦᱞᱟ ᱤᱭᱩᱴᱩᱵᱽ ᱪᱮᱱᱮᱞ ᱛᱟᱞᱟᱛᱮ᱾ ᱢᱟ ᱮᱱᱠᱷᱟᱱ ᱡᱟᱦᱟᱸ ᱟᱫᱽᱣᱟ ᱪᱟᱣᱞᱮ ᱫᱷᱩᱵᱤ ᱜᱷᱟᱥ ᱚᱲᱟᱜ ᱛᱮ ᱤᱫᱤ ᱦᱩᱭᱮᱱ, ᱤᱱᱟᱹ ᱛᱟᱭᱚᱢ ᱱᱤᱛᱚᱜ ᱚᱱᱟ ᱞᱚᱴᱟ ᱫᱟᱜ ᱥᱟᱵ ᱠᱟᱛᱮ ᱡᱚᱡᱚᱢ ᱛᱤᱨᱮ ᱞᱚᱴᱟ ᱫᱟᱜ, ᱞᱮᱸᱜᱟ ᱛᱤᱨᱮ ᱡᱟᱶᱟᱭ ᱵᱟᱹᱵᱩ᱾ ᱱᱚᱜᱼᱚ ᱱᱚᱝᱠᱟ ᱟᱵᱚᱣᱟᱜ ᱥᱟᱶᱛᱟ ᱠᱟᱹᱢᱤ ᱦᱚᱨᱟ᱾ ᱱᱚᱜᱼᱚ ᱱᱚᱝᱠᱟ ᱡᱟᱦᱟᱸ ᱫᱩᱲᱩᱵ ᱞᱮᱱ ᱠᱤᱛᱟᱹ ᱯᱟᱹᱴᱭᱟᱹ ᱪᱮᱛᱟᱱ ᱨᱮ ᱚᱲᱟᱜ ᱵᱚᱞᱚᱱ ᱢᱟᱲᱟᱝ ᱨᱮ ᱟᱨᱦᱚᱸ ᱵᱟᱵᱽᱲᱮ ᱡᱟᱦᱟᱸ ᱯᱮ ᱵᱮᱲᱦᱟᱭ ᱞᱚᱴᱟ ᱫᱟᱜ ᱮ ᱪᱚᱰᱚᱨᱮᱜᱼᱟᱭ᱾ ᱟᱫᱚ ᱟᱵᱚᱣᱟᱜ ᱥᱟᱶᱛᱟ ᱞᱮᱠᱟᱛᱮ ᱪᱮᱫᱟᱜ ᱯᱮ ᱵᱮᱲᱦᱟᱭ ᱵᱚᱱ ᱟᱹᱪᱩᱨ ᱠᱚᱣᱟ ᱟᱨ ᱥᱟᱹᱜᱩᱱ ᱠᱟᱹᱢᱤ ᱦᱚᱨᱟ ᱱᱮᱠ ᱱᱤᱭᱚᱢ ᱵᱚᱱ ᱠᱟᱹᱢᱤᱭᱟ? ᱱᱚᱣᱟ ᱡᱚᱛᱚ ᱠᱟᱹᱢᱤ ᱦᱚᱨᱟ ᱟᱹᱨᱥᱤ ᱟᱦᱞᱟ ᱤᱭᱩᱴᱩᱵᱽ ᱪᱮᱱᱮᱞ ᱨᱮᱵᱚᱱ ᱧᱮᱞ ᱫᱟᱲᱮᱭᱟᱜᱼᱟ᱾ ᱢᱟ ᱮᱱᱠᱷᱟᱱ ᱱᱤᱛᱚᱜ ᱵᱟᱱᱟᱨ ᱯᱟᱦᱴᱟ ᱢᱟᱹᱡᱷᱤ ᱵᱟᱵᱟ ᱠᱚ, ᱵᱟᱱᱟᱨ ᱯᱟᱦᱴᱟ ᱠᱷᱚᱱ ᱢᱟᱹᱡᱷᱤ ᱢᱚᱬᱮ ᱠᱚ ᱫᱩᱲᱩᱵ ᱟᱠᱟᱱ ᱠᱚ᱾ ᱟᱫᱚ ᱱᱚᱰᱮ ᱢᱩᱪᱟᱹᱫ ᱵᱮᱲᱟ ᱨᱮᱠᱚ ᱠᱟᱛᱷᱟᱭᱟ, ᱢᱟ ᱮᱱᱠᱷᱟᱱ ᱚᱠᱚᱭ ᱢᱟᱲᱟᱝ ᱠᱚ ᱵᱮᱨᱮᱫᱟ ᱥᱮ ᱚᱠᱚᱭ ᱢᱟᱲᱟᱝ ᱠᱚ ᱵᱮᱨᱮᱫᱚᱜᱼᱟ, ᱚᱱᱟ ᱦᱟᱸᱜ ᱵᱚᱱ ᱧᱮᱞ ᱧᱟᱢᱟ᱾ ᱥᱟᱱᱛᱟᱲ ᱥᱟᱶᱛᱟ ᱨᱮᱭᱟᱜ ᱠᱟᱹᱢᱤ ᱦᱚᱨᱟ, ᱡᱟᱦᱟᱸ ᱱᱚᱣᱟ ᱠᱤᱛᱟᱹ ᱯᱟᱹᱴᱭᱟᱹ ᱡᱟᱦᱟᱸ ᱫᱩᱲᱩᱵ ᱞᱮᱱ ᱡᱟᱶᱟᱭ ᱵᱟᱹᱵᱩ, ᱚᱱᱟ ᱠᱚ ᱥᱟᱹᱨ ᱥᱟᱢᱴᱟᱣ ᱠᱟᱛᱮ ᱚᱲᱟᱜ ᱟᱫᱮᱨ ᱯᱚᱨᱮ ᱵᱟᱱᱟᱨ ᱢᱟᱹᱡᱷᱤ ᱢᱚᱬᱮ ᱠᱚ ᱫᱩᱲᱩᱵ ᱞᱮᱱ ᱩᱱᱠᱩ ᱦᱟᱸᱜ ᱠᱚ ᱵᱮᱨᱮᱫᱼᱟ᱾ ᱟᱫᱚ ᱚᱠᱟ ᱞᱮᱠᱟ ᱠᱚ ᱠᱟᱛᱷᱟᱭᱟ, ᱚᱱᱟ ᱦᱚᱸᱵᱚᱱ ᱟᱸᱡᱚᱢᱟ᱾ ᱟᱢ ᱫᱚ ᱢᱮᱱ ᱯᱮᱲᱟ ᱠᱟᱱᱟ, ᱩᱱᱠᱩ ᱫᱚ ᱢᱮᱱᱟᱜ ᱠᱚᱣᱟ, ᱪᱮᱫ ᱦᱚᱸ ᱵᱟᱹᱱᱩᱜᱼᱟ᱾ ᱛᱷᱟᱹᱨᱤ ᱨᱮᱜᱮ ᱠᱚᱴᱟ ᱠᱟᱛᱟᱭᱟ᱾ ᱛᱤᱱᱟᱹᱜ ᱜᱷᱟᱹᱲᱤᱡ ᱵᱚᱱ ᱫᱩᱲᱩᱵ ᱠᱚᱜᱼᱟ, ᱵᱷᱤᱛᱤᱨ ᱵᱷᱤᱛᱤᱨ ᱠᱚ ᱨᱚᱲ ᱠᱚᱣᱟ ᱵᱚᱱ᱾ ᱦᱮᱸ? ᱩᱱᱠᱩ ᱫᱚ ᱵᱟᱹᱜᱤᱭᱟᱠᱚ ᱢᱟ᱾ ᱦᱮᱸ᱾ ᱦᱮᱸ᱾ ᱰᱷᱮᱨ ᱠᱚ ᱚᱱᱠᱟ ᱫᱚ ᱯᱟᱸᱡᱟ ᱞᱮᱠᱷᱟᱡ ᱫᱚ᱾ ᱛᱤᱨ ᱪᱚᱠᱚ ᱩᱰᱩᱠᱚᱜ᱾ ᱢᱟᱥᱮ ᱵᱟᱵᱟ, ᱰᱮᱞᱤ ᱞᱮᱠᱟ ᱦᱚᱲᱢᱚ ᱫᱚᱵᱚᱱ ᱛᱟᱹᱣᱞᱟᱹᱣ ᱟᱵᱚᱱ ᱢᱟᱥᱮ᱾ ᱦᱮᱸ᱾ ᱩᱱᱤ ᱦᱚᱸ ᱵᱟᱭ ᱵᱮᱨᱮᱫ ᱫᱟᱲᱮᱭᱟᱫᱟ᱾ ᱢᱟ ᱮᱱᱠᱷᱟᱱ ᱟᱵᱚᱣᱟᱜ ᱥᱟᱹᱜᱩᱱ ᱠᱟᱹᱢᱤ ᱦᱚᱨᱟ ᱡᱟᱶᱟᱭ ᱦᱚᱨᱚᱜ ᱨᱮᱭᱟᱜ ᱵᱟᱱᱟᱨ ᱢᱟᱹᱡᱷᱤ ᱵᱟᱵᱟ ᱠᱚ, ᱵᱟᱱᱟᱨ ᱯᱟᱦᱴᱟ ᱥᱮᱫ ᱠᱷᱚᱱ ᱢᱟᱹᱡᱷᱤ ᱢᱚᱬᱮ ᱠᱚ ᱟᱫᱚ ᱠᱚ ᱫᱩᱲᱩᱵ ᱠᱷᱚᱱ ᱠᱚ ᱵᱮᱨᱮᱫ ᱮᱱᱟ᱾ ᱛᱤᱱᱟᱹᱜ ᱱᱟᱯᱟᱭᱟ ᱥᱟᱱᱛᱟᱲ ᱥᱟᱶᱛᱟ, ᱛᱤᱱᱟᱹᱜ ᱢᱚᱡᱟ ᱥᱮᱫᱟᱭ ᱦᱟᱯᱲᱟᱢ ᱠᱚᱣᱟᱜ ᱥᱟᱶᱦᱮᱫ ᱟᱨ ᱟᱹᱱ ᱟᱹᱨᱤ᱾ ᱢᱟ ᱮᱱᱠᱷᱟᱡ ᱟᱵᱚᱣᱟᱜ ᱡᱚᱛᱚ ᱞᱮᱠᱟᱱ ᱠᱟᱹᱢᱤ ᱦᱚᱨᱟ ᱟᱨᱦᱚᱸ ᱢᱟᱲᱟᱝ ᱥᱮᱫ ᱟᱹᱨᱥᱤ ᱟᱦᱞᱟ ᱤᱭᱩᱴᱩᱵᱽ ᱪᱮᱱᱮᱞ ᱛᱟᱞᱟ ᱛᱮᱵᱚᱱ ᱧᱮᱞ ᱧᱟᱢᱟ᱾ ᱱᱚᱣᱟ ᱫᱚ ᱵᱟᱱᱟᱨ ᱟᱛᱳ ᱨᱮᱱ ᱢᱟᱹᱡᱷᱤ ᱵᱟᱵᱟ ᱠᱚ, ᱢᱟᱹᱡᱷᱤ ᱢᱚᱬᱮ ᱠᱚ᱾ ᱢᱟᱭ ᱞᱟᱹᱭ ᱠᱷᱟᱱ ᱨᱮᱸᱜᱮᱡ ᱛᱮᱛᱟᱝ᱾ ᱟᱫᱚ ᱵᱟ, ᱛᱷᱚᱲᱟ ᱵᱚᱱ ᱴᱷᱟᱹᱣᱠᱟᱹ ᱴᱷᱟᱹᱣᱠᱟᱹ ᱞᱮᱠᱷᱟᱡ ᱜᱟᱱᱚᱜᱼᱟ᱾ ᱦᱮᱸ, ᱦᱮᱸ, ᱚᱱᱟ ᱦᱚᱸ ᱴᱷᱤᱠ᱾ ᱟᱫᱚ ᱵᱟ, ᱱᱤᱛᱚᱜ ᱫᱚ ᱪᱮᱫ ᱞᱮᱠᱟ ᱞᱟᱝ ᱢᱮᱯᱮᱱᱟ, ᱢᱟᱱᱮ, ᱠᱩᱥᱢᱟ ᱡᱟᱨᱟ ᱢᱟᱹᱡᱷᱤ ᱦᱟᱲᱟᱢ, ᱢᱟᱱᱮ, ᱥᱟᱹᱲᱤᱢ ᱚᱴᱟᱝᱚᱜ ᱠᱟᱱ ᱛᱟᱦᱮᱸ, ᱚᱱᱟ ᱛᱮᱱ ᱠᱟᱛᱷᱟ᱾ ᱛᱮᱱ ᱠᱟᱛᱷᱟ᱾ ᱥᱟᱹᱲᱤᱢ ᱚᱴᱟᱝ᱾ ᱦᱮᱸ, ᱥᱟᱹᱲᱤᱢ ᱛᱮᱱ᱾ ᱚᱴᱟᱝᱚᱜ ᱠᱟᱱ ᱛᱟᱦᱮᱸ, ᱚᱱᱟ ᱛᱮᱱ᱾ ᱦᱚᱞᱟ ᱢᱟᱦᱫᱮᱨ ᱜᱮ ᱦᱩᱭ ᱟᱸᱫᱷᱮ ᱦᱩᱭᱩᱜ ᱠᱟᱱᱟ᱾ ᱱᱤᱛᱚᱜ ᱫᱚ ᱱᱮᱠ ᱯᱚᱱ ᱜᱚᱱᱚᱝ ᱴᱟᱠᱟ ᱠᱚ ᱪᱟᱞ ᱦᱩᱭᱩᱜ ᱠᱟᱱᱟ᱾ ᱦᱮᱸ ᱢᱟᱹᱡᱷᱤ ᱵᱟ, ᱱᱚᱜᱼᱚᱭ ᱥᱟᱹᱲᱤᱢ ᱛᱮᱱ᱾ ᱥᱟᱹᱲᱤᱢ ᱚᱴᱟᱝ ᱠᱟᱱ ᱛᱟᱵᱮᱱᱟ, ᱥᱟᱹᱲᱤᱢ ᱛᱮᱱ᱾ ᱧᱮᱞ ᱛᱟᱢ ᱵᱟᱵᱟ᱾ ᱱᱚᱣᱟ ᱫᱚᱞᱟᱝ ᱚᱲᱟᱜ ᱨᱮ ᱧᱮᱞᱟ ᱦᱟᱸᱜ᱾ ᱟᱫᱚ ᱵᱟ, ᱚᱱᱮ ᱵᱟᱠᱚ ᱵᱟᱝ, ᱵᱟᱝ, ᱞᱮᱠᱷᱟᱣ ᱢᱮ᱾ ᱵᱟᱠᱷᱟᱡ ᱫᱚ ᱵᱩᱞᱩᱝ ᱥᱩᱱᱩᱢ᱾ ᱵᱩᱞᱩᱝ ᱥᱩᱱᱩᱢ᱾ ᱦᱳᱭ, ᱵᱩᱞᱩᱝ ᱥᱩᱱᱩᱢ᱾ ᱦᱳᱭ, ᱟᱪᱪᱷᱟ᱾ ᱟᱫᱚ ᱜᱟᱹᱠᱷᱩᱲᱤᱭᱟᱹ ᱠᱚ ᱫᱚᱦᱚ ᱦᱚᱴᱚ ᱠᱟᱜ, ᱚᱱᱟ ᱠᱷᱚᱡ ᱫᱚ ᱚᱠᱟ ᱞᱟᱝ ᱪᱟᱞᱟᱜᱼᱟ, ᱤᱱᱟᱹ ᱠᱚᱜᱮ ᱠᱟᱱ ᱛᱟᱵᱚᱱᱟ᱾ ᱮᱭ ᱪᱷᱳᱴᱩ᱾ ᱟᱹᱰᱤ ᱪᱟᱞᱟᱣ ᱮᱱᱟ᱾ ᱡᱷᱟᱲᱠᱷᱚᱸᱰ ᱯᱚᱱᱚᱛ ᱨᱮᱭᱟᱜ ᱥᱟᱹᱜᱩᱱ ᱵᱟᱯᱞᱟ ᱨᱮᱭᱟᱜ ᱱᱮᱠ ᱯᱚᱱ ᱴᱟᱠᱟ ᱮᱛᱚᱦᱚᱵ ᱵᱚᱱ ᱟᱸᱡᱚᱢ ᱠᱮᱫᱟ ᱥᱟᱹᱲᱤᱢ ᱛᱮᱱ᱾ ᱱᱚᱣᱟ ᱨᱮᱭᱟᱜ ᱜᱚᱱᱚᱝ ᱴᱟᱠᱟ ᱫᱚ 2 ᱴᱟᱠᱟ᱾ ᱟᱨ ᱱᱤᱛᱚᱜ ᱵᱩᱞᱩᱝ ᱥᱩᱱᱩᱢ ᱵᱷᱮᱱᱛᱟ ᱠᱟᱛᱷᱟ ᱠᱟᱱᱟ, ᱟᱫᱚ ᱱᱚᱣᱟ ᱨᱮᱭᱟᱜ ᱦᱚᱸ 2 ᱴᱟᱠᱟ ᱱᱟᱦᱟᱜ᱾ ᱥᱟᱶᱛᱟ ᱨᱮᱭᱟᱜ ᱟᱹᱱ ᱟᱹᱨᱤ ᱞᱮᱠᱟᱛᱮ ᱡᱟᱶᱟᱭ ᱯᱟᱦᱴᱟ ᱠᱷᱚᱱ ᱵᱟᱹᱦᱩ ᱯᱟᱦᱴᱟ ᱥᱮᱫ ᱪᱟᱞ ᱦᱩᱭᱩᱜ ᱠᱟᱱᱟ ᱱᱚᱣᱟ ᱜᱚᱱᱚᱝ ᱴᱟᱠᱟ ᱫᱚ᱾ ᱱᱚᱣᱟ ᱫᱚ ᱵᱷᱮᱱᱛᱟ ᱠᱟᱛᱷᱟ ᱵᱩᱞᱩᱝ ᱥᱩᱱᱩᱢ᱾ ᱟᱫᱚ ᱵᱟ, ᱱᱚᱣᱟ ᱢᱟ ᱱᱟᱦᱟᱜ ᱱᱚᱜᱼᱚᱭ ᱞᱟᱝ ᱛᱟᱦᱮᱱ ᱠᱟᱱ ᱜᱮᱭᱟ᱾ ᱟᱫᱚ ᱵᱟᱠᱚ ᱢᱮᱱᱟ, ᱚᱱᱟ ᱢᱤᱫᱴᱮᱡ ᱴᱟᱠᱟ ᱛᱟᱦᱮᱱ ᱠᱟᱱ ᱛᱟᱞᱟᱝᱟ ᱥᱮ ᱱᱟᱦᱟᱜ᱾ ᱦᱮᱸ᱾ ᱚᱱᱟ ᱦᱤᱞᱳᱜ ᱫᱚ ᱡᱮ ᱦᱤᱞᱳᱜ ᱚᱱᱟ ᱢᱟᱛᱠᱚᱢ ᱵᱩᱴᱟᱹᱭᱟ, ᱤᱱᱟᱹ ᱦᱤᱞᱳᱜ ᱱᱟᱦᱟᱜ ᱚᱱᱟ ᱫᱚᱞᱟᱝ ᱚᱱᱟ ᱫᱚ ᱵᱟᱠᱮ ᱵᱮᱥᱤ᱾ ᱦᱳᱭ, ᱚᱱᱟ ᱫᱚ ᱞᱟᱝ ᱠᱤᱫᱤᱧᱟ᱾ ᱟᱫᱚ ᱱᱚᱛᱮ ᱢᱟ ᱪᱮᱫ ᱞᱮᱠᱟ ᱵᱟᱠᱚ ᱢᱮᱱᱟ, ᱦᱟᱲᱟᱢ ᱦᱚᱲ ᱢᱮᱱ ᱠᱟᱜ ᱠᱩᱞᱟᱹᱭ ᱢᱟᱞᱟᱝ ᱠᱩᱴᱩᱢ ᱠᱮᱫᱮ ᱱᱟᱦᱟᱜ᱾ ᱟᱨᱦᱚᱸ ᱢᱮᱱᱟᱜ ᱛᱟᱞᱟᱝᱟ᱾ ᱟᱫᱚ ᱵᱟ, ᱪᱮᱫ ᱞᱮᱠᱟ ᱢᱮᱱᱟ ᱠᱚ ᱡᱮ ᱢᱟᱢᱟ ᱟᱭᱳ, ᱴᱷᱟᱹᱠᱩᱨ ᱟᱭᱳ, ᱟᱭᱳ, ᱩᱱᱠᱩ ᱠᱚ ᱫᱟᱫᱟ ᱛᱮᱠᱚ ᱦᱚᱸ ᱢᱮᱱᱟᱜ ᱠᱚᱜᱮᱭᱟ᱾ ᱫᱟᱫᱟ ᱛᱮᱠᱚ ᱢᱮᱱᱟᱜ ᱠᱚᱣᱟ᱾ ᱦᱳᱭ᱾ ᱟᱪᱪᱷᱟ᱾ ᱦᱮᱸ, ᱚᱱᱟ ᱫᱚ ᱠᱟᱛᱷᱟ ᱫᱚ ᱠᱟᱛᱷᱟ, ᱛᱷᱚᱲᱟ ᱨᱤᱱᱣᱟᱞ ᱟᱵᱚᱱ ᱡᱚᱛᱚ ᱦᱚᱲ᱾ ᱦᱳᱭ, ᱦᱳᱭ, ᱦᱳᱭ᱾ ᱠᱩᱪᱷᱚ ᱵᱚᱱ ᱟᱸᱡᱚᱢ ᱟᱠᱟᱫᱟ, ᱠᱩᱪᱷᱚ ᱵᱟᱵᱚᱱ ᱟᱸᱡᱚᱢ ᱟᱠᱟᱫᱟ᱾ ᱪᱮᱫ ᱞᱮᱠᱟ? ᱥᱟᱱᱟᱢ ᱠᱚ ᱟᱸᱡᱚᱢ ᱫᱚᱨᱠᱟᱨ᱾ ᱚᱱᱟ ᱫᱚ ᱡᱚᱛᱚ ᱢᱟᱲᱣᱟᱨᱤ ᱛᱮᱜᱮ ᱵᱚᱱ ᱚᱱᱟ ᱞᱮᱫᱟ ᱛᱚ᱾ ᱦᱮᱸ, ᱦᱮᱸ, ᱦᱮᱸ᱾ ᱢᱟᱲᱣᱟᱨᱤ ᱥᱮ ᱜᱚᱫᱽᱨᱚ ᱟᱱᱟᱜ? ᱦᱮᱸ, ᱢᱟᱲᱣᱟᱨᱤ ᱟᱫᱷᱟ ᱫᱚ ᱢᱟᱨᱣᱟᱲᱤ ᱠᱟᱱ ᱜᱮᱭᱟ, ᱜᱚᱫᱽᱨᱚ ᱟᱱᱟᱜ ᱫᱚ ᱢᱤᱫᱴᱮᱡ ᱜᱮᱭᱟ ᱵᱟᱵᱟ᱾ ᱢᱤᱫᱴᱮᱡ ᱜᱮᱭᱟ, ᱢᱤᱫᱴᱮᱡ᱾ ᱴᱷᱟᱹᱠᱩᱨ ᱟᱭᱳ ᱚᱱᱟ ᱫᱚ ᱠᱷᱟᱹᱞᱤ ᱵᱟᱵᱟ᱾ ᱴᱷᱟᱹᱠᱩᱨ ᱟᱭᱳ᱾ ᱴᱷᱟᱹᱠᱩᱨ ᱟᱭᱳ ᱢᱤᱫᱴᱮᱡ᱾ ᱴᱷᱟᱹᱠᱩᱨ ᱟᱭᱳ ᱫᱚ ᱜᱚᱫᱽᱨᱚ᱾ ᱥᱟᱱᱟᱢ ᱢᱟᱨᱣᱟᱲᱤ ᱜᱮ ᱢᱮᱱᱟᱜ ᱠᱚᱣᱟ᱾ ᱥᱟᱱᱟᱢ ᱢᱟᱨᱣᱟᱲᱤ ᱜᱮ᱾ ᱟᱨ ᱜᱚᱜᱚ ᱦᱚᱸ ᱢᱟᱨᱣᱟᱲᱤ᱾ ᱦᱮᱸ, ᱢᱟᱨᱣᱟᱲᱤ ᱜᱮ᱾ ᱟᱨ ᱢᱟᱢᱟ ᱟᱭᱳ ᱦᱚᱸ ᱢᱟᱨᱣᱟᱲᱤ ᱜᱮ᱾ ᱦᱮᱸ᱾ ᱴᱷᱟᱹᱠᱩᱨ ᱟᱭᱳ ᱛᱮ? ᱠᱷᱟᱹᱞᱤ ᱴᱷᱟᱹᱠᱩᱨ ᱟᱭᱳ ᱛᱮ ᱜᱚᱫᱽᱨᱚ᱾ ᱦᱳᱭ ᱵᱟᱵᱟ᱾ ᱦᱮᱸ, ᱵᱟᱵᱟ᱾ ᱴᱷᱟᱹᱠᱩᱨ ᱟᱭᱳ ᱛᱮ᱾ ᱦᱮᱸ᱾ ᱟᱫᱚ ᱵᱟ, ᱚᱱᱟ ᱢᱟᱞᱟᱝ ᱴᱷᱟᱹᱣᱠᱟᱹ ᱠᱮᱫ ᱜᱮ ᱱᱟᱦᱟᱜ᱾ ᱤᱱᱟᱹ ᱦᱤᱞᱳᱜ ᱞᱟᱝ ᱢᱤᱫᱴᱮᱱᱟ᱾ ᱟᱫᱚ ᱱᱚᱛᱮ ᱟᱨᱚ ᱚᱱᱟ ᱫᱟᱫᱟ ᱨᱮᱭᱟᱜ᱾ ᱦᱳᱭ, ᱫᱟᱫᱟ ᱨᱮᱭᱟᱜ᱾ ᱫᱟᱫᱟ ᱨᱮᱭᱟᱜ᱾ ᱦᱳᱭ, ᱵᱟᱠᱚ ᱢᱮᱱᱟ ᱞᱟᱲ ᱡᱚᱲᱟ ᱵᱟᱵᱟ? ᱵᱟᱝ, ᱵᱟᱝ᱾ ᱴᱷᱤᱠ, ᱞᱟᱲ ᱫᱷᱟᱨᱟ ᱜᱮ ᱴᱷᱤᱠᱚᱜᱼᱟ᱾ ᱮ ᱵᱟ᱾ ᱵᱩᱨᱩ ᱛᱮᱜᱮ ᱫᱮᱡ ᱟᱠᱟᱱᱟ ᱵᱟᱵᱟ᱾ ᱵᱩᱨᱩ ᱨᱮ ᱢᱮᱱᱟᱭ ᱵᱟᱵᱟ᱾ ᱟᱫᱚ ᱢᱟᱹᱡᱷᱤ ᱵᱟᱭ ᱧᱮᱞ ᱟᱠᱟᱫ ᱜᱮᱭᱟ ᱡᱚᱲᱟ ᱫᱚ᱾ ᱮᱠᱞᱟ ᱰᱟᱝᱨᱟ ᱠᱷᱟᱱ ᱫᱚ᱾ ᱚᱱᱟ ᱡᱚᱲᱟ ᱵᱟᱹᱧ ᱧᱮᱞ ᱟᱠᱟᱫ ᱜᱮ᱾ ᱡᱚᱲᱟ ᱠᱟᱛᱮ ᱛᱤᱱᱟᱹᱜ ᱤᱫᱤᱭᱟ? ᱤᱧ ᱫᱚ ᱛᱤᱠᱞᱟᱹ ᱫᱷᱟᱨᱟ ᱜᱮᱧ ᱢᱮᱱᱫᱟ, ᱟᱫᱚ ᱰᱟᱦᱟᱨ ᱫᱷᱩᱲᱤ ᱛᱤᱠᱞᱟᱹ ᱠᱚ᱾ ᱟᱹᱰᱤ ᱨᱚᱲᱚᱜᱼᱟ, ᱞᱟᱜᱟ ᱞᱟᱜᱟ ᱛᱮ᱾ ᱞᱟᱜᱟ ᱞᱟᱜᱟ ᱛᱮ᱾ ᱟᱵᱚᱣᱟᱜ ᱥᱟᱱᱛᱟᱲ ᱥᱟᱶᱛᱟ ᱞᱮᱠᱟᱛᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱟᱫᱟ ᱨᱮᱭᱟᱜ ᱜᱚᱱᱚᱝ, ᱡᱟᱦᱟᱸ ᱫᱚ ᱚᱱᱮ ᱡᱷᱟᱲᱠᱷᱚᱸᱰ ᱯᱚᱱᱚᱛ ᱨᱮᱫᱚ ᱢᱤᱫᱴᱟᱝ ᱰᱟᱝᱨᱟ ᱨᱮᱭᱟᱜ ᱜᱚᱱᱚᱝ ᱛᱟᱦᱮᱸ ᱠᱟᱱᱟ, ᱢᱮᱱᱠᱷᱟᱱ ᱰᱟᱝᱨᱟ ᱵᱟᱝᱵᱚᱱ ᱮᱢ ᱫᱟᱲᱮᱭᱟᱜ ᱠᱟᱱ ᱠᱷᱟᱹᱛᱤᱨ ᱛᱮ ᱴᱤᱠᱞᱟ ᱰᱟᱝᱨᱟ, ᱢᱮᱱᱫᱚ 1 ᱴᱟᱠᱟ ᱯᱚᱭᱥᱟ ᱛᱮᱜᱮ ᱯᱟᱨᱚᱢᱚᱜ ᱠᱟᱱᱟ᱾ ᱟᱫᱚ ᱚᱱᱟ ᱨᱮ ᱟᱫᱚ ᱠᱚ ᱟᱪᱪᱷᱟ, ᱟᱨᱚ ᱵᱟᱠᱚ ᱢᱮᱱᱟ ᱡᱮ ᱚᱱᱟ ᱛᱚ ᱡᱚᱛᱚᱣᱟᱜ ᱞᱟᱝ ᱠᱟᱹᱢᱤ ᱠᱮᱫᱟ, ᱟᱫᱚ ᱩᱱᱤ ᱵᱩᱨᱩ ᱨᱮ ᱫᱮᱡ ᱠᱟᱱ ᱠᱷᱟᱱ ᱟᱬᱜᱚᱱ᱾ ᱟᱬᱜᱚᱱ ᱜᱮ, ᱡᱟᱦᱟᱸ ᱛᱤᱥ ᱵᱟᱭ ᱫᱟᱲᱮ ᱪᱚᱴ ᱨᱮᱫᱚ᱾ ᱟᱫᱚ ᱴᱷᱟᱹᱠᱩᱨ ᱵᱟ ᱫᱚ ᱦᱮᱸ, ᱩᱱᱤ ᱜᱮ ᱱᱟᱦᱟᱜ ᱵᱚᱱ ᱮᱛᱚᱢ ᱟᱠᱟᱫᱮᱭᱟ᱾ ᱩᱱᱤ ᱜᱮᱵᱚᱱ ᱮᱛᱚᱢ ᱟᱠᱟᱫᱮᱭᱟ᱾ ᱟᱹᱠᱷᱨᱤ ᱫᱚ ᱩᱱᱤ ᱠᱟᱱ ᱜᱮᱭᱟ᱾ ᱦᱮᱸ᱾ ᱟᱨ ᱢᱟᱢᱟ ᱵᱟ ᱫᱚ ᱪᱮᱫ ᱪᱚᱭ ᱪᱤᱠᱟᱹ ᱞᱮ, ᱩᱱᱤ ᱫᱚ ᱧᱩᱢ ᱵᱟᱠᱚ ᱧᱩᱢᱮ ᱠᱟᱱᱟ᱾ ᱧᱟᱢ ᱵᱟᱭ ᱧᱟᱢ᱾ ᱢᱟᱢᱟ ᱟᱭᱳ ᱫᱚ ᱯᱷᱮᱨ ᱧᱟᱢᱮ ᱜᱮᱭᱟ᱾ ᱴᱷᱟᱹᱠᱩᱨ ᱵᱟ ᱫᱚ ᱪᱤᱞᱤ ᱵᱟᱵᱟ? ᱤᱭᱟᱹ, ᱜᱚᱞᱟ ᱵᱟᱵᱟ᱾ ᱵᱟᱝ, ᱵᱟᱝ, ᱵᱟᱝ᱾ ᱤᱭᱟᱹ ᱛᱮᱜᱮ ᱩᱱᱤ ᱫᱚ᱾ ᱤᱭᱟᱹ ᱛᱮᱜᱮ ᱵᱟ᱾ ᱵᱮ ᱵᱟ᱾ ᱦᱮᱸ, ᱵᱮ ᱵᱟ᱾ ᱜᱚᱞᱟ ᱵᱟᱵᱟ᱾ ᱦᱮᱸ, ᱟᱫᱚ ᱱᱟᱦᱟᱜ ᱥᱟᱶ ᱛᱮᱜᱮ ᱩᱱᱤ ᱫᱚ ᱱᱟᱦᱟᱜ ᱩᱱᱠᱤᱱ ᱜᱮᱠᱤᱱ ᱥᱟᱶ ᱛᱚᱨᱟᱭᱮᱭᱟ᱾ ᱥᱟᱶ ᱛᱚᱨᱟᱭᱮᱭᱟ᱾ ᱵᱮ, ᱵᱮ᱾ ᱵᱮ, ᱵᱮ᱾ ᱦᱮᱸ᱾ ᱵᱟᱵᱟ ᱦᱚᱸ ᱚᱱᱛᱮ ᱫᱚ ᱱᱟᱦᱟᱜ ᱱᱩᱠᱩ ᱯᱟᱲᱟᱜ ᱠᱟᱥᱤ ᱫᱚ ᱵᱟ, ᱢᱮᱱᱟᱠᱚ, ᱪᱮᱫ ᱠᱟᱛᱮ ᱵᱟᱭ ᱥᱚ ᱠᱟᱱ ᱫᱚ, ᱩᱱᱤ ᱱᱟᱦᱟᱜ ᱜᱚᱞᱟ ᱵᱚᱫᱟ ᱥᱮ᱾ ᱩᱱᱤ ᱥᱚ᱾ ᱵᱚᱫᱟ ᱠᱟᱱ ᱜᱮᱭᱟ᱾ ᱥᱟᱱᱛᱟᱲ ᱥᱟᱶᱛᱟ ᱨᱮᱭᱟᱜ ᱛᱤᱱᱟᱹᱜ ᱱᱟᱯᱟᱭ ᱠᱟᱛᱷᱟ᱾ ᱱᱚᱜᱼᱚᱭ ᱞᱟᱝ ᱡᱩᱛ ᱵᱟᱲᱟ ᱠᱮᱫᱟ᱾ ᱟᱨᱚ ᱡᱟᱦᱟᱸ ᱱᱚᱣᱟ ᱱᱤᱛ ᱨᱮᱜᱮ ᱞᱟᱝ ᱡᱚᱛᱚ ᱞᱟᱝ ᱥᱤᱨᱤᱭᱟᱞ ᱞᱮᱠᱷᱟᱡ ᱜᱟᱱᱚᱜᱼᱟ᱾ ᱦᱮᱸ᱾ ᱢᱟᱱᱮ ᱛᱮᱨᱮ ᱪᱟᱣᱞᱮ ᱠᱚ ᱦᱩᱭᱱᱟ᱾ ᱦᱮᱸ, ᱦᱮᱸ, ᱚᱸᱰᱮ ᱱᱟᱦᱟᱜ ᱮᱢ ᱥᱮᱱ ᱥᱮᱴᱮᱨ ᱠᱚᱜᱼᱟ ᱟᱨ ᱢᱮᱛᱟᱜᱼᱟ, "ᱦᱮᱞᱟ ᱫᱚ ᱵᱟᱢ ᱢᱮᱱ ᱞᱮᱫ, ᱱᱤᱛ ᱢᱟ ᱵᱟᱹᱧ ᱥᱚᱸᱜᱮ ᱟᱠᱟᱫ ᱢᱮᱭᱟ᱾" ᱛᱮᱨᱮ ᱪᱟᱣᱞᱮ ᱫᱚ ᱛᱤᱱᱟᱹᱜ ᱠᱟᱱᱟ? ᱛᱤᱱᱟᱹᱜ ᱠᱟᱱᱟ ᱛᱮᱨᱮ ᱪᱟᱣᱞᱮ ᱫᱚ? ᱛᱮᱨᱮ ᱪᱟᱣᱞᱮ 13 ᱯᱟᱹᱭᱞᱟᱹ, ᱢᱟᱱᱮ ᱚᱱᱟ ᱦᱚᱸ ᱢᱟᱱᱮ ᱢᱮᱥᱟ ᱢᱮᱥᱟ ᱜᱮ᱾ ᱦᱮᱸ᱾ ᱢᱟᱱᱮ ᱵᱟ 10 ᱯᱟᱹᱭᱞᱟᱹ ᱪᱟᱣᱞᱮ᱾ ᱦᱳᱭ᱾ ᱟᱨ ᱯᱮ ᱯᱟᱹᱭᱞᱟᱹ ᱫᱚ ᱠᱷᱟᱹᱡᱟᱹᱲᱤ᱾ ᱠᱷᱟᱹᱡᱟᱹᱲᱤ᱾ ᱟᱨ ᱩᱱᱠᱩ ᱱᱟᱹᱣ ᱠᱚᱠᱚ ᱛᱟᱦᱮᱱᱟ, ᱫᱷᱩᱵᱤ ᱠᱚᱠᱚ ᱛᱟᱦᱮᱱᱟ᱾ ᱞᱚᱴ ᱢᱩᱴᱷᱟᱹ ᱩᱱᱠᱩ ᱫᱚ᱾ ᱞᱚᱴ ᱢᱩᱴᱷᱟᱹ ᱢᱤᱢᱤᱫ ᱯᱟᱹᱭᱞᱟᱹ᱾ ᱦᱳᱭ, ᱢᱟᱸᱫᱟᱱ ᱵᱷᱤᱲᱤᱭᱟᱹ ᱠᱚᱠᱚ ᱛᱟᱦᱮᱱᱟ᱾ ᱦᱮᱸ, ᱦᱮᱸ᱾ ᱩᱱᱤ ᱫᱚ ᱢᱤᱫ ᱯᱟᱹᱭᱞᱟᱹ ᱱᱟ, ᱟᱨ ᱩᱱᱤ ᱤᱭᱟᱹ ᱛᱚ ᱢᱤᱫ ᱯᱟᱹᱭᱞᱟᱹ᱾ ᱵᱟᱝ, ᱴᱳᱴᱟᱞ ᱛᱮ ᱛᱤᱱᱟᱹᱜ? ᱦᱮᱸ ᱵᱟᱵᱟ, ᱴᱷᱟᱹᱣᱠᱟᱹ ᱦᱤᱥᱟᱹᱵ ᱫᱚ ᱵᱟᱭ ᱩᱱᱠᱤᱱᱟᱜ ᱫᱚ ᱵᱟᱞᱮ ᱞᱟᱹᱭ ᱫᱟᱲᱮᱭᱟᱜᱼᱟ᱾ ᱩᱱᱠᱤᱱᱟᱜ ᱫᱚ ᱵᱟᱞᱮ ᱞᱟᱹᱭ ᱫᱟᱲᱮᱭᱟᱜᱼᱟ᱾ ᱩᱱᱠᱩ ᱠᱚᱣᱟᱜ ᱞᱚᱴ ᱢᱩᱴᱷᱟᱹ᱾ ᱚ, ᱱᱚᱣᱟ ᱫᱚ, ᱟᱪᱪᱷᱟ, ᱚᱱᱟ ᱫᱚ ᱞᱚᱴ ᱢᱩᱴᱷᱟᱹ, ᱚᱱᱟ ᱫᱚ᱾ ᱛᱟᱦᱚᱞᱮ ᱫᱚ ᱢᱟᱱᱮ 10 ᱯᱟᱹᱭᱞᱟᱹ᱾ ᱦᱳᱭ, 10 ᱯᱟᱹᱭᱞᱟᱹ ᱟᱨ ᱯᱮ ᱯᱟᱹᱭᱞᱟᱹ ᱚᱱᱮ ᱠᱷᱟᱹᱡᱟᱹᱲᱤ ᱵᱟᱝ? ᱢᱟᱱᱮ 13 ᱯᱟᱹᱭᱞᱟᱹ᱾ ᱡᱟᱶᱟᱭ ᱠᱚᱲᱟ ᱵᱟᱹᱨᱭᱟᱹᱛᱮ ᱥᱮᱱᱚᱜᱼᱟᱭ, ᱟᱫᱚ ᱩᱱ ᱨᱮᱠᱚ ᱛᱮᱨᱮᱭᱮᱭᱟ ᱦᱟᱸᱜ᱾ ᱟᱫᱚ ᱪᱮᱫᱟᱜ ᱠᱚ ᱛᱮᱨᱮᱭᱮᱭᱟ, ᱚᱱᱟ ᱨᱮᱭᱟᱜ ᱦᱚᱸ ᱠᱟᱹᱦᱱᱤ ᱢᱮᱱᱟᱜᱼᱟ, ᱚᱱᱟ ᱨᱮᱭᱟᱜ ᱦᱚᱸ ᱠᱟᱛᱷᱟ ᱢᱮᱱᱟᱜᱼᱟ᱾ ᱤᱭᱩᱴᱩᱵᱽ ᱪᱮᱱᱮᱞ ᱨᱮᱜᱮ ᱧᱟᱢᱚᱜᱼᱟ, ᱱᱚᱣᱟ ᱟᱨᱥᱤ ᱟᱦᱞᱟ ᱤᱭᱩᱴᱩᱵᱽ ᱪᱮᱱᱮᱞ᱾ ᱠᱟᱹᱦᱤ ᱠᱟᱜᱼᱟ ᱥᱮ᱾ ᱥᱟᱹᱜᱩᱱ ᱵᱟᱯᱞᱟ ᱨᱮ ᱪᱮᱫᱟᱜ ᱠᱚ ᱛᱮᱨᱮ ᱠᱚᱣᱟ? ᱡᱟᱶᱟᱭ ᱪᱮᱫᱟᱜ ᱠᱚ ᱛᱮᱨᱮ ᱠᱚᱣᱟ ᱥᱮ ᱡᱟᱶᱟᱭ ᱪᱮᱫᱟᱜ ᱠᱚ ᱩᱢ ᱠᱚᱣᱟ ᱵᱟᱹᱨᱭᱟᱹᱛ ᱨᱮ? ᱟᱫᱚ ᱚᱱᱟ ᱨᱮᱭᱟᱜ ᱠᱟᱹᱦᱱᱤ ᱦᱚᱸ ᱢᱮᱱᱟᱜᱼᱟ᱾ ᱢᱚᱬᱮ ᱯᱟᱹᱭᱞᱟᱹ ᱵᱟ᱾ ᱢᱚᱬᱮ ᱯᱟᱹᱭᱞᱟᱹ᱾ ᱢᱚᱬᱮ ᱯᱟᱹᱭᱞᱟᱹ᱾ ᱪᱟᱹᱰᱤ᱾ ᱦᱮᱸ, ᱢᱚᱬᱮ ᱪᱟᱹᱰᱤ ᱯᱟᱹᱭᱞᱟᱹ᱾ ᱥᱩᱲᱟᱹ᱾ ᱯᱟᱹᱭᱞᱟᱹ᱾ ᱯᱟᱹᱭᱞᱟᱹ᱾ ᱢᱚᱬᱮ ᱯᱟᱹᱭ ᱥᱮ ᱢᱚᱬᱮ ᱯᱟᱹᱭᱞᱟᱹ? ᱢᱚᱬᱮ ᱯᱟᱹᱭᱞᱟᱹ, ᱢᱚᱬᱮ ᱯᱟᱹᱭᱞᱟᱹ᱾ ᱢᱟᱱᱮ ᱦᱮᱸ᱾ ᱚᱱᱠᱟ ᱜᱮᱵᱚᱱ ᱠᱟᱹᱢᱤᱭᱟ᱾ ᱦᱮᱸ᱾ ᱛᱟᱞᱟᱝ ᱟᱫᱚ ᱚᱱᱮ ᱵᱟᱠᱚ ᱢᱮᱱᱟ ᱢᱟᱢᱟ ᱟᱭᱳ, ᱴᱷᱟᱹᱠᱩᱨ ᱟᱭᱳ ᱫᱚᱞᱟᱝ ᱜᱩᱛᱞᱩ ᱠᱤᱱᱟ ᱱᱟᱦᱟᱜ᱾ ᱦᱮᱸ᱾ ᱟᱫᱚ ᱱᱮᱛᱟᱨ ᱢᱟ ᱵᱟᱹᱲᱤᱡ ᱪᱟᱲ ᱠᱚ ᱢᱮᱱᱟ ᱦᱟᱛᱞᱟᱜ ᱞᱟᱛᱟᱨ ᱛᱮᱜᱮ ᱵᱟ᱾ ᱦᱮᱸ, ᱦᱟᱛᱞᱟᱜ ᱞᱟᱛᱟᱨ ᱜᱮ᱾ ᱛᱮᱜᱮ ᱞᱟᱝ ᱜᱩᱛᱞᱩ᱾ ᱜᱩᱛᱞᱩ ᱠᱚᱣᱟ, ᱦᱮᱸ ᱵᱟᱝ? ᱦᱮᱸ, ᱦᱟᱛᱞᱟᱜ᱾ ᱦᱮᱸ, ᱚᱸᱰᱮ ᱫᱚ ᱱᱟᱦᱟᱜ ᱚᱱᱟ ᱛᱮᱜᱮ ᱞᱟᱝ ᱠᱟᱹᱢᱤᱭᱟ᱾ ᱦᱮᱸ᱾ ᱦᱮᱸ᱾ ᱦᱮᱸ, ᱚᱱᱟ ᱢᱟᱛᱠᱚᱢ ᱵᱩᱴᱟᱹ ᱜᱷᱩᱲᱤ ᱜᱮ ᱱᱟᱦᱟᱜ᱾ ᱦᱮᱸ᱾ ᱜᱩᱛᱞᱩ ᱠᱚᱣᱟ ᱞᱮ᱾ ᱵᱟᱱᱟᱨ ᱢᱟᱹᱡᱷᱤ ᱧᱟᱯᱟᱢ ᱠᱟᱛᱮ᱾ ᱦᱳᱭ᱾ ᱦᱮᱸ᱾ ᱚᱱᱟ ᱵᱟᱹᱠᱛᱤ ᱵᱟᱠᱟᱭᱟ ᱠᱚ ᱚᱸᱰᱮ ᱜᱮ ᱱᱟᱦᱟᱜ ᱞᱟᱝ ᱢᱮᱛᱟᱜᱼᱟ᱾ ᱦᱮᱸ᱾ ᱚᱱᱟ ᱨᱮᱜᱮ ᱱᱟᱦᱟᱜ ᱞᱟᱝ ᱠᱟᱹᱢᱤ ᱠᱟᱱᱟ᱾ ᱟᱫᱚ ᱱᱤᱛᱚᱜ ᱫᱚ ᱪᱮᱫ ᱟᱫᱚ? ᱦᱳᱭ, ᱫᱟᱹᱣᱲᱟᱹ ᱨᱮ᱾ ᱦᱮᱸ, ᱫᱟᱹᱣᱲᱟᱹ᱾ ᱦᱮᱸ, ᱫᱟᱹᱣᱲᱟᱹ ᱨᱮ᱾ ᱫᱟᱹᱣᱲᱟᱹ᱾ ᱦᱮᱸ, ᱫᱟᱹᱣᱲᱟᱹ ᱨᱮ᱾ ᱫᱟᱹᱣᱲᱟᱹ᱾ ᱫᱟᱹᱣᱲᱟᱹ ᱨᱮᱱᱟᱜ ᱫᱚ ᱢᱟᱱᱮ ᱡᱚᱢ ᱡᱤᱱᱤᱥ ᱜᱮ ᱵᱟᱹᱱᱩᱜ᱾ ᱡᱚᱢ ᱡᱤᱱᱤᱥ ᱜᱮ᱾ ᱦᱳᱭ᱾ ᱵᱟᱠᱚ ᱢᱮᱱᱟ ᱜᱩᱲᱤᱡ ᱵᱷᱮᱞᱟᱸᱫᱮ, ᱦᱮᱸ, ᱦᱮᱸ᱾ ᱚᱱᱟ ᱠᱚᱫᱚ ᱵᱟᱝ, ᱵᱟᱝ᱾ ᱦᱮᱸ᱾ ᱯᱟᱨᱠᱚᱢ ᱫᱚ ᱪᱮᱫ ᱠᱚ? ᱦᱮᱸ, ᱦᱮᱸ, ᱱᱚᱣᱟ ᱫᱚ ᱟᱵᱚ ᱱᱚᱣᱟ ᱵᱚᱱ ᱤᱭᱟᱹ ᱠᱟᱜ ᱠᱟᱱᱟ, ᱵᱟᱠᱷᱟᱱ ᱫᱚ ᱚᱱᱟ ᱠᱚᱨᱮ ᱫᱚ ᱟᱭᱳ ᱦᱚᱲ, ᱜᱚᱜᱚ ᱦᱚᱲ ᱠᱚ ᱦᱮᱸ᱾ ᱫᱚᱨᱵᱟᱨᱟ᱾ ᱚᱸᱰᱮ ᱫᱚ ᱱᱚᱣᱟ ᱵᱟᱹᱱᱩᱜ ᱛᱟᱭᱟ, ᱦᱟᱱᱟ ᱵᱟᱹᱱᱩᱜ ᱛᱟᱭᱟ᱾ ᱟᱨ ᱵᱟᱨᱭᱟ ᱱᱤᱢ ᱥᱟᱠᱟᱢ ᱫᱚ ᱪᱟᱹᱦᱤ᱾ ᱦᱮᱸ, ᱱᱤᱢ ᱥᱟᱠᱟᱢ ᱨᱮ ᱮᱨᱟᱸᱰᱚᱢ ᱥᱟᱠᱟᱢ᱾ ᱮᱨᱟᱸᱰᱚᱢ ᱥᱟᱠᱟᱢ ᱦᱚᱸ ᱪᱟᱹᱦᱤ, ᱚᱱᱟ ᱫᱚ᱾ ᱢᱟ ᱮᱱᱠᱷᱟᱱ ᱵᱟᱹᱨᱭᱟᱹᱛ ᱨᱮ ᱥᱮᱱᱚᱜ ᱚᱠᱛᱚ ᱱᱤᱢ ᱥᱟᱠᱟᱢ ᱪᱮᱫᱟᱜ ᱠᱚ ᱤᱫᱤ ᱛᱚᱨᱟᱭᱟ ᱫᱟᱹᱣᱲᱟᱹ ᱥᱟᱶ? ᱱᱚᱣᱟ ᱨᱮᱭᱟᱜ ᱦᱚᱸ ᱠᱟᱹᱦᱱᱤ ᱢᱮᱱᱟᱜᱼᱟ, ᱠᱟᱛᱷᱟ ᱢᱮᱱᱟᱜᱼᱟ᱾ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱧᱮᱞ ᱤᱫᱤ ᱛᱟᱵᱚᱱ ᱯᱮ᱾ ᱱᱚᱣᱟ ᱨᱮᱭᱟᱜ ᱵᱷᱮᱜᱟᱨ ᱛᱮ ᱵᱷᱤᱰᱤᱭᱳ ᱵᱮᱱᱟᱣ ᱟᱠᱟᱱᱟ᱾ ᱥᱟᱶᱦᱮᱫ ᱨᱮᱭᱟᱜ ᱡᱚᱛᱚ ᱞᱮᱠᱟᱱ ᱠᱟᱹᱦᱱᱤ ᱟᱹᱨᱥᱤ ᱟᱦᱞᱟ ᱤᱭᱩᱴᱩᱵᱽ ᱪᱮᱱᱮᱞ ᱨᱮ ᱛᱩᱢᱟᱹᱞ ᱠᱟᱛᱮ ᱥᱚᱫᱚᱨ ᱦᱩᱭᱩᱜ ᱠᱟᱱᱟ ᱥᱟᱶᱛᱟ ᱛᱟᱞᱟᱨᱮ᱾ ᱵᱟᱹᱞᱤᱧ ᱢᱟᱹᱡᱷᱤ ᱦᱟᱲᱟᱢ ᱯᱟᱥᱮ ᱵᱟᱹᱧ ᱪᱟᱞᱟᱣ ᱫᱟᱲᱮᱭᱟᱫᱟ᱾ ᱵᱟᱝ, ᱪᱮᱫᱟᱜ ᱵᱟᱝ? ᱪᱟᱞᱟᱜ ᱟᱞᱟᱝ ᱢᱟᱥᱮ᱾ ᱪᱟᱞᱟᱜ ᱟᱞᱟᱝ, ᱪᱟᱞᱟᱜ ᱫᱚ᱾ ᱢᱟᱱᱮ ᱜᱟᱨᱡᱮᱱ ᱠᱚ ᱟᱸᱡᱚᱢ ᱠᱟᱜᱼᱟ, ᱚᱱᱟ ᱡᱚᱜᱟᱲ ᱤᱫᱤ ᱠᱟᱜ ᱛᱚᱵᱮ᱾ ᱧᱩᱛᱩᱢ ᱛᱮ ᱚᱠᱟ ᱞᱮᱠᱟ ᱞᱚᱴᱟ ᱫᱟᱜ ᱵᱮᱱ ᱫᱚᱲᱚᱢ ᱠᱮᱫᱟ᱾ ᱦᱮᱸ? ᱚᱱᱠᱟ ᱜᱮ ᱵᱟᱝ ᱵᱟᱹᱲᱤᱡᱚᱜ ᱛᱟᱹᱞᱤᱧᱟ, ᱵᱟᱝ᱾ ᱮᱠ ᱠᱚ ᱵᱟᱝ ᱵᱟᱹᱲᱤᱡᱚᱜ ᱛᱟᱹᱞᱤᱧᱟ᱾ ᱛᱚᱵᱮ ᱚᱱᱠᱟ ᱵᱟᱝ ᱵᱟᱹᱲᱤᱡᱚᱜ ᱪᱟᱹᱦᱤ᱾ ᱱᱚᱝᱠᱟ ᱡᱚᱲᱟ ᱠᱟᱜ, ᱵᱟᱝ, ᱵᱟᱹᱲᱤᱡ ᱫᱚ ᱟᱹᱞᱤᱧ ᱛᱮᱞᱤᱧ ᱵᱟᱹᱲᱤᱡ ᱢᱟᱨᱟᱝ ᱵᱩᱨᱩ, ᱡᱟᱦᱮᱨ ᱟᱭᱳ, ᱡᱟᱦᱮᱨ ᱵᱩᱲᱦᱤ, ᱦᱟᱲᱟᱢ ᱵᱩᱲᱦᱤ ᱫᱚᱵᱤᱱ ᱛᱤᱸᱜᱩ ᱠᱮᱫ ᱠᱚᱣᱟ ᱚᱱᱟ ᱴᱷᱮᱱ᱾ ᱟᱹᱞᱤᱧ ᱛᱮ ᱱᱟᱦᱟᱜ ᱥᱤᱠᱲᱤ ᱞᱤᱧ ᱛᱚᱯᱟᱜ ᱦᱚᱪᱚᱭᱟ, ᱵᱟᱝ ᱠᱚ ᱢᱮᱱᱟ ᱥᱮᱸᱜᱮᱞ ᱫᱟᱜ ᱮ ᱡᱟᱹᱲᱤᱭᱟ ᱵᱟᱠᱷᱟᱡ᱾ ᱢᱚᱬᱮ ᱢᱟᱹᱡᱷᱤ ᱛᱟᱞᱟ ᱨᱮ᱾ ᱢᱚᱬᱮ ᱢᱟᱹᱡᱷᱤ ᱛᱟᱞᱟ ᱨᱮ᱾ ᱵᱟᱹᱲᱤᱡ ᱟᱹᱞᱤᱧ ᱢᱮᱱᱠᱷᱟᱱ, ᱟᱫᱚ ᱥᱮᱸᱜᱮᱞ ᱫᱟᱜ ᱫᱚ ᱵᱟᱹᱞᱤᱧ ᱡᱟᱹᱲᱤ ᱦᱚᱪᱚᱭᱟ᱾ ᱢᱟᱱᱮ ᱟᱡ ᱡᱮᱱᱚ ᱥᱤᱨᱡᱚᱱᱤᱭᱟᱹ ᱮᱢᱟ ᱠᱚ ᱠᱟᱱᱟ, ᱨᱮᱭᱟᱲ ᱫᱟᱜ ᱛᱮᱜᱮ ᱟᱹᱞᱤᱧ ᱫᱚᱞᱤᱧ ᱡᱩᱛ ᱩᱛᱟᱹᱨᱟ᱾ ᱟᱨ ᱚᱱᱮ ᱵᱟᱹᱲᱤᱡ ᱵᱟᱹᱞᱤᱧ ᱠᱷᱚᱡᱚᱜ ᱫᱚ᱾ ᱟᱭᱳ ᱨᱮᱭᱟᱜ ᱫᱚ? ᱡᱟᱭᱡᱩᱜᱽ ᱞᱟᱹᱜᱤᱫ ᱥᱨᱤᱥᱴᱤ ᱠᱷᱚᱡ ᱡᱮᱞᱮᱠᱟ ᱪᱟᱸᱫᱚ ᱵᱚᱸᱜᱟᱭ ᱟᱭᱳ ᱨᱮᱭᱟᱜ ᱫᱚ ᱚᱱᱮ ᱟᱨᱥᱤ ᱱᱟᱹᱠᱤ ᱠᱚᱫᱚ ᱪᱟᱦᱮ ᱜᱮ, ᱴᱤᱠᱞᱤ, ᱚᱱᱟ ᱠᱚᱫᱚ ᱪᱟᱦᱮ᱾ ᱚᱱᱟ ᱠᱚ ᱵᱟᱢ ᱞᱟᱹᱭᱟ, ᱢᱮᱱᱠᱷᱟᱱ ᱫᱚ ᱩᱲ ᱫᱚ ᱯᱷᱤᱨ ᱨᱟᱭᱵᱟᱨᱤ, ᱩᱲ ᱛᱟᱢ ᱨᱟᱭᱵᱟᱨᱤ᱾ ᱱᱚᱣᱟ ᱠᱚᱫᱚ ᱱᱟᱦᱟᱜ ᱵᱟᱠᱚ ᱢᱮᱱᱟ ᱠᱩᱞᱟᱹᱭ ᱞᱟᱝ ᱠᱩᱴᱩᱢ ᱠᱮᱫᱮᱭᱟ, ᱟᱫᱚ ᱥᱮᱱᱚᱜ ᱨᱮᱱᱟᱜ, ᱦᱳᱭ᱾ ᱟᱫᱚ ᱱᱟᱦᱟᱜ ᱠᱩᱞᱦᱤ ᱢᱩᱪᱟᱹᱫ ᱨᱮᱫᱚ ᱵᱟᱠᱚ ᱢᱮᱱᱟ, ᱢᱟᱱᱮ ᱠᱚᱭᱚᱜ ᱫᱟᱨᱟᱢ᱾ ᱦᱮᱸ, ᱠᱚᱭᱚᱜ ᱫᱟᱨᱟᱢ᱾ ᱮᱱᱟᱝ ᱵᱟᱵᱚᱱ ᱢᱮᱱ ᱠᱮᱫ ᱞᱮᱠᱟ, ᱵᱟᱱ ᱴᱷᱩ᱾ ᱦᱮᱸ, ᱦᱮᱸ, ᱦᱮᱸ᱾ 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 ᱟᱫᱚ ᱚᱱᱟ ᱫᱚ ᱪᱮᱫ ᱞᱮᱠᱟ, ᱵᱟᱠᱷᱟᱡ ᱵᱚᱱ ᱞᱟᱹᱭ ᱵᱩᱡᱷᱟᱹᱣ, ᱡᱚᱛᱚ ᱵᱚᱱ ᱵᱩᱡᱷᱟᱹᱣ ᱪᱟᱹᱦᱤ᱾ ᱦᱮᱸ᱾ ᱢᱟᱱᱮ ᱠᱩᱞᱦᱤ ᱢᱩᱪᱟᱹᱫ ᱨᱮᱫᱚ ᱱᱟᱣᱟ ᱡᱟᱶᱟᱭ ᱫᱟᱬᱟᱱ ᱛᱤᱧᱟᱹ, ᱢᱤᱫ ᱠᱟᱹᱴᱤᱡ ᱤᱧ ᱢᱟᱨᱟᱝ ᱵᱩᱨᱩ ᱧᱩᱛᱩᱢ ᱛᱮ ᱛᱷᱚᱲᱟ ᱜᱟᱱ ᱮᱭᱟ ᱫᱟᱜ ᱜᱮ, ᱫᱟᱜ ᱵᱟᱵᱟᱧ ᱦᱤᱨᱤᱡᱟ᱾ ᱫᱟᱜ ᱵᱟᱵᱟᱧ ᱦᱤᱨᱤᱡᱟ᱾ ᱱᱚᱣᱟ ᱜᱮ ᱢᱟᱱᱮ ᱩᱱᱠᱩ ᱚᱱᱟ ᱜᱚᱲᱚᱢ ᱠᱚᱲᱟ ᱦᱤᱡᱩᱜ ᱠᱟᱱ ᱛᱮ, ᱟᱫᱚ ᱴᱷᱟᱹᱠᱩᱨ ᱵᱟᱵᱟ ᱛᱟᱠᱚ ᱫᱚ ᱢᱮᱱᱟᱜ ᱠᱚᱣᱟ ᱥᱮ? ᱦᱮᱸ, ᱦᱮᱸ, ᱦᱮᱸ᱾ ᱢᱮᱱ ᱛᱚᱵᱮ ᱢᱟᱱᱮ ᱡᱟᱹᱱᱩᱢ ᱦᱚᱸ ᱟᱞᱚᱭ ᱨᱚᱜᱚᱜ ᱟᱞᱚ ᱨᱚᱜᱚᱜ ᱢᱟ, ᱱᱚᱜᱼᱚ ᱴᱷᱤᱠ, ᱴᱷᱤᱠ᱾ ᱱᱚᱣᱟ ᱜᱮ ᱠᱚᱭᱚᱜ᱾ ᱟᱨ ᱛᱚᱦᱚᱜ ᱦᱚᱸ ᱟᱞᱚᱭ ᱛᱚᱦᱚᱜᱚᱜ᱾ ᱛᱚᱦᱚᱜᱚᱜ᱾ ᱠᱩᱞᱦᱤ ᱠᱩᱞᱦᱤ ᱛᱤᱧ ᱟᱥᱮᱱᱮᱭᱟ, ᱯᱟᱥᱮᱡ ᱫᱚ ᱡᱟᱹᱱᱩᱢ ᱦᱚᱸᱭ ᱨᱚᱜᱚᱜ ᱛᱤᱧ, ᱦᱮᱸ ᱵᱟᱝ? ᱯᱟᱥᱮᱡ ᱛᱚᱦᱚᱜ ᱦᱚᱸᱭ ᱛᱚᱦᱚᱜᱚᱜ᱾ ᱤᱧ ᱫᱚ ᱞᱟᱦᱟ ᱨᱮ ᱟᱯᱮ ᱵᱟᱥ, ᱛᱤᱨᱭᱳ ᱠᱚ ᱥᱚᱢᱮᱛ ᱯᱮ, ᱟᱞᱚᱭ ᱨᱚᱜᱚᱜ ᱛᱤᱧ᱾ ᱟᱞᱚᱭ ᱨᱚᱜᱚᱜ᱾ ᱞᱟᱦᱟ ᱨᱮᱧ ᱛᱤᱨᱭᱳ ᱠᱚ ᱥᱚᱢ ᱠᱟᱯᱮ ᱠᱟᱱᱟ᱾ ᱚᱱᱟ ᱠᱟᱱᱟ ᱟᱨ ᱠᱚᱭᱚᱜ ᱫᱟᱬᱟᱱ ᱨᱮ ᱫᱚ ᱛᱤᱨᱭᱳ ᱠᱚ ᱥᱚᱢ ᱠᱟᱯᱮ ᱠᱟᱱᱟ᱾ ᱛᱚ ᱚᱱᱟ ᱟᱞᱚ ᱦᱩᱭᱩᱜ ᱛᱤᱧ ᱢᱟ᱾ ᱦᱮᱸ, ᱟᱞᱚ ᱦᱩᱭᱩᱜ ᱢᱟ᱾ ᱟᱫᱚ ᱵᱚᱱ ᱰᱷᱮᱨ ᱦᱚᱸ ᱵᱟᱵᱚᱱ ᱠᱟᱛᱷᱟᱭᱟ, ᱛᱚ ᱛᱟᱦᱮᱸ ᱞᱮᱱ ᱜᱮᱭᱟ, ᱞᱮᱠᱤᱱ ᱱᱤᱛᱚᱜ ᱫᱚ ᱵᱟᱵᱚᱱ ᱥᱚᱢᱚᱭ ᱵᱟᱹᱱᱩᱜ ᱛᱟᱵᱚᱱᱟ᱾ ᱟᱨ ᱱᱮᱛᱟᱨ ᱮᱴᱟᱜ ᱞᱮᱠᱟᱱ ᱫᱤᱱ ᱠᱟᱱᱟ᱾ ᱡᱚᱞᱫᱤ ᱞᱮᱠᱟ ᱟᱵᱚᱣᱟᱜ ᱫᱚ᱾ ᱟᱫᱚ ᱢᱟ ᱱᱚᱜᱼᱚᱭ ᱞᱟᱝ ᱢᱟᱛᱠᱚᱢ ᱞᱮᱠᱟ ᱞᱟᱝ ᱯᱚᱴᱚᱢ ᱠᱮᱫᱟ᱾ ᱯᱚᱴᱚᱢ ᱠᱮᱫᱟ᱾ ᱦᱳᱭ᱾ ᱚᱸᱰᱮ ᱢᱟᱛᱠᱚᱢ ᱵᱩᱴᱟᱹ ᱨᱮ ᱞᱟᱝ ᱨᱟᱲᱟᱭᱟ᱾ ᱦᱳᱭ᱾ ᱱᱚᱰᱮ ᱯᱚᱴᱚᱢ ᱠᱮᱫᱟ᱾ ᱦᱮᱸ᱾ ᱟᱫᱚ ᱦᱟᱲᱮ ᱨᱟᱲᱟ ᱦᱩᱭᱩᱜᱼᱟ᱾ ᱦᱮᱸ᱾ ᱟᱫᱚ ᱱᱤᱛ ᱢᱟᱞᱟᱝ ᱯᱚᱴᱚᱢ ᱮᱱᱟ᱾ ᱱᱤᱛ ᱢᱟᱞᱟᱝ ᱯᱚᱴᱚᱢ ᱠᱮᱫ᱾ ᱯᱚᱴᱚᱢ ᱠᱮᱫᱟ᱾ ᱦᱟᱲᱮ ᱱᱟᱦᱟᱜ ᱞᱟᱝ ᱨᱟᱲᱟ᱾ ᱦᱳᱭ᱾ ᱡᱮ ᱠᱚ ᱥᱩᱨᱩ ᱠᱟᱱᱟ ᱥᱮ, ᱚᱸᱰᱮ ᱠᱷᱚᱱᱟᱜ ᱜᱮ ᱨᱟᱲᱟ ᱫᱷᱩᱨᱟᱹᱜᱼᱟ᱾ ᱟᱫᱚ ᱢᱟᱹᱡᱷᱤ ᱦᱟᱲᱟᱢ, ᱱᱚᱜᱼᱚᱭ ᱢᱟᱱᱮ ᱚᱛ ᱡᱚᱯᱚᱜ ᱰᱚᱵᱚᱜ ᱡᱚᱦᱟᱨ ᱟᱢ ᱥᱮᱫ ᱠᱷᱚᱡ, ᱢᱟᱱᱮ ᱡᱟᱦᱟᱱᱟᱜ ᱠᱚ, ᱢᱟᱱᱮ ᱯᱟᱥᱮᱡ ᱫᱩᱧ ᱰᱮᱜᱟᱣ ᱠᱮᱫ ᱛᱟᱞᱟᱝᱟ, ᱢᱮᱱᱠᱷᱟᱡ ᱫᱚ ᱚᱱᱟ ᱦᱚᱸ ᱥᱚᱫᱚᱨ ᱛᱟᱞᱟᱝ ᱢᱮ᱾ ᱵᱟᱝ, ᱵᱟᱝ, ᱥᱚᱫᱚᱨ ᱫᱚ ᱵᱟᱝ, ᱟᱫᱚ ᱵᱟᱝ᱾ ᱥᱟᱱᱟᱢ ᱨᱟᱥᱛᱟ ᱜᱮᱢ ᱨᱚᱲ ᱠᱮᱫ ᱠᱷᱟᱱ, ᱵᱮᱨᱟᱥᱛᱟᱢ ᱨᱚᱲ ᱞᱮᱠᱷᱟᱱ ᱫᱚᱧ ᱢᱮᱱ ᱠᱮᱢᱟ᱾ ᱟᱫᱚ ᱨᱟᱥᱛᱟ ᱜᱮᱢ ᱨᱚᱲᱮᱫ ᱠᱷᱟᱱ ᱫᱚ ᱟᱹᱠᱷᱤᱨ ᱪᱮᱫ ᱞᱟᱹᱜᱤᱫ? ᱦᱮᱸᱫᱟ ᱵᱟ, ᱟᱫᱚ ᱞᱟᱹᱭ ᱢᱮ᱾ ᱮᱱᱟᱝ ᱵᱟᱢ ᱢᱮᱱ ᱠᱮᱫ ᱠᱷᱟᱱ ᱞᱚᱴᱚ ᱡᱟᱹᱱᱩᱢ ᱠᱟᱲᱮ ᱮᱱᱟᱝ ᱨᱮ ᱢᱟᱜ ᱯᱷᱟᱸᱠᱟ ᱛᱮ ᱟᱨ ᱪᱤᱠᱟᱹᱛᱮ ᱪᱷᱟ ᱵᱤᱨ ᱛᱮᱫᱚ ᱤᱫᱤ ᱫᱟᱲᱮᱭᱟᱢᱟ? ᱢᱟ ᱟᱢ ᱜᱮ ᱞᱟᱹᱭ ᱛᱟᱞᱟᱝ ᱢᱮ᱾ ᱤᱧᱟᱹᱜ ᱦᱚᱸ ᱱᱚᱝᱠᱟ ᱜᱮ ᱢᱟᱜ ᱠᱟᱛᱮ ᱵᱚᱱ ᱴᱟᱺᱰᱤ ᱠᱮᱫᱟ, ᱱᱤᱛᱚᱜ ᱫᱚ ᱰᱟᱦᱟᱨ ᱛᱮᱜᱮ ᱵᱚᱱ ᱛᱟᱲᱟᱢᱟ ᱥᱮ ᱵᱟᱵᱟ? ᱦᱳᱭ᱾ ᱰᱟᱦᱟᱨ ᱛᱮᱜᱮ ᱵᱚᱱ ᱛᱟᱲᱟᱢᱟ᱾ ᱦᱮᱸ? ᱚᱱᱟ ᱥᱤᱢᱟ ᱨᱮ ᱴᱟᱺᱰᱤ ᱨᱮ ᱛᱟᱦᱮᱸ ᱞᱮᱱ ᱠᱷᱟᱱ᱾ ᱦᱮᱸ, ᱟᱫᱚ ᱵᱟᱠᱚ ᱢᱮᱱᱟ, ᱱᱮᱛᱟᱨ ᱜᱟᱯᱟ ᱫᱤᱱ ᱵᱚᱱ ᱫᱤᱥᱟᱹᱭ ᱢᱟ ᱟᱨ ᱛᱤᱦᱤᱧ ᱢᱟᱱᱮ ᱱᱟᱥᱮᱱᱟᱜ ᱵᱚᱱ ᱟᱸᱜᱟ ᱞᱮᱠᱷᱟᱡ ᱫᱚ ᱜᱟᱯᱟ ᱱᱟᱦᱟᱜ ᱚᱱᱮ ᱚᱱᱠᱟ᱾ ᱛᱤᱦᱤᱧ ᱡᱚᱞᱫᱤ ᱵᱚᱱ ᱟᱸᱜᱟ ᱦᱚᱪᱚ ᱠᱚᱣᱟ, ᱛᱚᱵᱮ ᱥᱮ ᱜᱟᱯᱟ ᱩᱥᱟᱹᱨᱟ ᱠᱚ ᱫᱚ ᱥᱮᱴᱮᱨᱚᱜ ᱛᱟᱵᱚᱱᱟ᱾ ᱟᱵᱚ ᱜᱮ ᱱᱚᱰᱮ ᱜᱮᱵᱚᱱ ᱨᱮᱛᱟᱭᱟᱵᱚᱱ ᱟᱨ ᱵᱚᱱ ᱛᱚᱯᱟᱜᱟ, ᱛᱚᱵ ᱛᱚ ᱱᱟᱦᱟᱜ ᱵᱚᱱ 12 1 ᱵᱟᱡᱟᱜᱼᱟ᱾ 12 1 ᱵᱟᱡᱟᱜᱼᱟ᱾ ᱱᱚᱣᱟ ᱦᱚᱸ ᱢᱮᱱᱟᱜ ᱜᱮᱭᱟ᱾ ᱥᱮᱫᱟᱭ ᱪᱟᱞ ᱞᱮᱠᱷᱟᱡ ᱫᱚ ᱨᱮᱛᱟ 12 ᱵᱟᱡᱟᱜ ᱠᱷᱟᱡ ᱫᱚ ᱩᱯᱟᱹᱭ ᱵᱟᱝ ᱛᱟᱦᱮᱸ ᱞᱮᱱᱟ᱾ ᱢᱟᱱᱮ, ᱱᱚᱣᱟ ᱦᱚᱸ ᱥᱮᱫᱟᱭ ᱪᱟᱞ ᱞᱮᱠᱷᱟᱡ ᱫᱚ ᱨᱮᱛᱟ ᱞᱮᱠᱷᱟᱱ ᱫᱚ 12 ᱵᱟᱡᱟᱜ ᱜᱮᱭᱟ᱾ 12 ᱵᱟᱡᱟᱜ ᱜᱮᱭᱟ᱾ ᱟᱢ ᱥᱤᱨᱮᱢ ᱪᱟᱞᱟᱜᱼᱟ, ᱥᱤᱢ ᱨᱮᱢ ᱪᱟᱞᱟᱜᱼᱟ᱾ ᱦᱮᱸ᱾ ᱵᱮᱨ ᱛᱮᱢ ᱨᱟᱠᱟᱵ ᱮᱱᱟ᱾ ᱦᱮᱸ, ᱡᱮ ᱠᱮ ᱥᱮ 5 ᱴᱟᱠᱟ ᱨᱮᱜᱮᱢ ᱛᱟᱦᱮᱱᱟ ᱟᱨ 1000 ᱴᱟᱠᱟ ᱠᱚ ᱮᱢ ᱥᱩᱜᱩᱱᱤ ᱥᱩᱜᱩᱱᱤᱢ ᱟᱹᱜᱩᱭᱮᱭᱟ᱾ ᱞᱟᱠᱷ ᱴᱟᱠᱟ ᱠᱷᱚᱱ᱾ ᱞᱟᱠᱷ ᱴᱟᱠᱟ ᱠᱷᱚᱱ᱾ ᱞᱟᱠᱷ ᱴᱟᱠᱟ ᱠᱚ ᱦᱤᱡᱩᱜ ᱠᱟᱱᱟ᱾ ᱚᱱᱠᱟ ᱫᱚ ᱵᱟᱞᱟᱝ ᱠᱟᱹᱢᱤᱭᱟ᱾ ᱟᱨ ᱢᱟ ᱠᱚ, ᱠᱚ, ᱠᱚᱛᱚ ᱴᱟᱠᱟᱨ ᱢᱚᱱ᱾ ᱟᱨ ᱟᱢ ᱞᱟᱠᱷ ᱴᱟᱠᱟ ᱢᱚᱱ᱾ ᱟᱨ ᱚᱱᱟ 5 ᱴᱟᱠᱟ ᱜᱮ ᱛᱟᱭᱟ᱾ 5 ᱴᱟᱠᱟ ᱜᱮ ᱛᱟᱭᱟ᱾ ᱦᱮᱸ᱾ ᱞᱟᱠᱷ ᱴᱟᱠᱟ ᱵᱟᱢ ᱢᱮᱱᱟ, ᱠᱚᱛᱚ ᱴᱟᱠᱟᱨ ᱢᱚᱱ᱾ ᱠᱚᱛᱚ ᱴᱟᱠᱟᱨ ᱢᱚᱱ᱾ ᱦᱮᱸ᱾ ᱥᱟᱱᱛᱟᱲ ᱥᱟᱶᱛᱟ ᱨᱮᱭᱟᱜ ᱟᱹᱱ ᱟᱹᱨᱤ ᱞᱮᱠᱟᱛᱮ ᱥᱮᱫᱟᱭ ᱦᱟᱯᱲᱟᱢ ᱠᱚᱠᱚ ᱛᱚᱞ ᱫᱚᱦᱚ ᱦᱚᱴᱚ ᱟᱠᱟᱫ ᱥᱟᱹᱜᱩᱱ ᱵᱟᱯᱞᱟ ᱨᱮᱭᱟᱜ ᱱᱮᱜ ᱯᱚᱱ 5 ᱴᱟᱠᱟ ᱜᱮ ᱡᱷᱟᱲᱠᱷᱚᱸᱰ ᱯᱚᱱᱚᱛ ᱨᱮᱭᱟᱜ ᱩᱛᱨᱤ ᱪᱷᱳᱴᱟ ᱱᱟᱜᱽᱯᱩᱨ ᱯᱨᱚᱢᱚᱱᱰᱚᱞ ᱜᱳᱞᱟ ᱯᱟᱨᱜᱟᱱᱟ ᱫᱤᱥᱚᱢ ᱨᱮᱭᱟᱜ ᱥᱟᱹᱜᱩᱱ ᱵᱟᱯᱞᱟ ᱨᱮ ᱛᱤᱱᱟᱹᱜ ᱱᱟᱯᱟᱭ ᱫᱷᱚᱨᱚᱢ ᱥᱟᱹᱠᱷᱤ ᱥᱟᱶᱦᱮᱫ ᱥᱮᱨᱣᱟ ᱥᱮᱫᱟᱭ ᱦᱟᱯᱲᱟᱢ ᱠᱚᱠᱚ ᱛᱚᱞ ᱦᱚᱴᱚ ᱞᱮᱫᱼᱟ, ᱚᱱᱟ ᱜᱚᱱᱚᱝ ᱴᱟᱠᱟ ᱫᱚ ᱱᱤᱛ ᱦᱟᱹᱵᱤᱡ 5 ᱴᱟᱠᱟ ᱜᱮ ᱢᱮᱱᱟᱜᱼᱟ᱾ ᱟᱨ ᱥᱟᱶᱛᱟ ᱛᱟᱞᱟᱨᱮ ᱛᱤᱱᱟᱹᱜ ᱱᱟᱯᱟᱭ ᱜᱟᱞᱢᱟᱨᱟᱣ ᱡᱟᱹᱛᱤ, ᱥᱟᱱᱛᱟᱲ ᱡᱟᱹᱛᱤ ᱛᱟᱞᱟᱨᱮ᱾ ᱢᱟᱱᱮ ᱥᱚᱢᱚᱭ ᱢᱟ ᱮᱢᱟ ᱦᱟᱵᱮᱱ᱾ ᱟᱫᱚ ᱢᱟᱱᱮ ᱩᱥᱟᱹᱨᱟ ᱜᱮᱵᱤᱱ ᱥᱮᱴᱮᱨ ᱞᱮᱱᱠᱷᱟᱱ ᱫᱚ ᱟᱹᱞᱤᱧ ᱦᱚᱸ ᱚᱱᱠᱟ ᱜᱮ ᱢᱟᱱᱮ ᱩᱱᱠᱩ ᱩᱲᱤᱡ ᱠᱚ ᱠᱩᱫᱟᱹᱣ ᱵᱟᱲᱟ ᱞᱮᱠᱟᱧ ᱟᱹᱭᱠᱟᱹᱣᱟ᱾ ᱢᱟᱥᱮ ᱢᱟᱥᱮ ᱡᱚᱞᱫᱤ ᱡᱮᱞᱮᱠᱟ ᱱᱚᱰᱮ ᱵᱚᱱ ᱠᱟᱹᱢᱤ ᱠᱟᱱᱟ ᱚᱱᱠᱟ ᱞᱮᱠᱟ ᱜᱮ ᱫᱮᱨᱤ ᱵᱟᱭ ᱦᱩᱭᱩᱜᱼᱟ᱾ ᱦᱮᱸ᱾ ᱠᱷᱟᱹᱞᱤ ᱟᱢ ᱥᱮᱴᱮᱨᱚᱜ ᱛᱟᱞᱟᱝ ᱢᱮ᱾ ᱵᱟᱝ, ᱵᱟᱝ, ᱚᱱᱟ ᱛᱚ ᱠᱳᱥᱤᱥ ᱞᱟᱜᱟᱜᱼᱟ ᱠᱤ ᱩᱥᱟᱹᱨᱟ ᱠᱷᱟᱱ ᱫᱚ ᱠᱟᱛᱷᱟ ᱫᱚ ᱠᱳᱥᱤᱥ ᱜᱮᱭᱟ᱾ ᱦᱮᱸ᱾ ᱡᱮᱭᱥᱮ ᱫᱮᱨᱤ ᱠᱟᱛᱮ ᱦᱚᱸ ᱚᱱᱟ ᱜᱮᱢ ᱠᱟᱹᱢᱤᱭᱟ, ᱟᱨ ᱡᱚᱞᱫᱤ ᱞᱮᱠᱷᱟᱱ ᱚᱱᱟ ᱜᱮᱵᱚᱱ ᱠᱟᱹᱢᱤ ᱞᱮᱠᱷᱟᱱ ᱵᱟᱭ ᱡᱩᱛᱩᱜᱼᱟ᱾ ᱟᱫᱚ ᱥᱟᱱᱟᱢ ᱠᱚ ᱵᱩᱥᱩᱵ ᱩᱛᱟᱹᱨᱚᱜ᱾ ᱦᱮᱸ, ᱵᱩᱥᱩᱵ ᱩᱛᱟᱹᱨᱚᱜ᱾ ᱢᱮᱱᱮᱫ ᱠᱟᱱᱟ ᱥᱮ ᱵᱟᱝ, ᱪᱮᱫ ᱞᱮᱠᱟ ᱵᱟᱝ ᱠᱚ ᱢᱮᱱᱟ, ᱡᱩᱫᱤ ᱩᱥᱟᱹᱨᱟ ᱵᱚᱱ ᱠᱟᱹᱢᱤᱭᱟ, ᱢᱮᱱᱠᱷᱟᱱ ᱟᱵᱚ ᱦᱚᱸ ᱵᱚᱦᱩᱛ ᱵᱚᱱ ᱨᱟᱦᱚᱛ ᱵᱚᱱ ᱧᱟᱢ ᱮᱫᱟ᱾ ᱠᱟᱭ ᱠᱤ ᱱᱤᱛᱚᱜ ᱠᱟᱜᱮ ᱜᱟᱹᱲᱤ ᱜᱷᱚᱲᱟ ᱨᱮ ᱥᱟᱣᱟᱞ ᱠᱟᱱ ᱛᱟᱵᱚᱱᱟ᱾ ᱦᱮᱸ ᱛᱚ ᱵᱟᱝ, ᱦᱮᱸ᱾ ᱴᱟᱭᱤᱢᱞᱤ ᱵᱚᱱ ᱪᱟᱞᱟᱜᱼᱟ, ᱴᱟᱭᱤᱢᱞᱤ ᱱᱤᱛᱚᱜ ᱜᱟᱹᱲᱤ ᱠᱚ ᱟᱬᱜᱚ ᱞᱮᱱ ᱛᱟᱠᱚ ᱠᱤᱱᱛᱩ ᱴᱟᱭᱤᱢᱞᱤ ᱟᱲᱟᱜ ᱵᱤᱱ᱾ ᱟᱨ ᱴᱟᱭᱤᱢᱞᱤ ᱢᱟᱜ ᱛᱟᱦᱮᱱ ᱠᱷᱟᱡ ᱜᱮ ᱛᱤᱨᱭᱳ ᱥᱟᱰᱮᱭᱟ, ᱢᱟᱜ ᱜᱮ ᱵᱟᱝ ᱠᱷᱟᱡ ᱚᱠᱟᱨᱮ ᱛᱤᱨᱭᱳ ᱚᱠᱟ ᱠᱚ? ᱵᱟᱥ ᱨᱟᱜᱮ ᱱᱟ ᱵᱟᱥ ᱦᱚᱸ᱾ ᱩᱥᱟᱹᱨᱟ ᱵᱚᱱ ᱠᱟᱹᱢᱤᱭᱟ, ᱟᱫᱚ ᱵᱚᱱ ᱢᱮᱱᱟ ᱢᱟᱱᱮ ᱥᱮᱫᱟᱭ ᱢᱟᱱᱮ ᱫᱤᱠᱩ ᱟᱲᱟᱝ ᱫᱚ ᱵᱟᱵᱚᱱ ᱟᱹᱜᱩᱭᱮᱫ ᱛᱮ ᱢᱟᱱᱮ ᱦᱚᱲ ᱛᱮᱜᱮ ᱵᱚᱱ ᱨᱚᱲ ᱞᱮᱠᱷᱟᱱ ᱫᱚ ᱜᱟᱱᱚᱜᱼᱟ᱾ ᱜᱟᱱᱚᱜᱼᱟ᱾ ᱵᱟᱠᱷᱟᱡ ᱢᱤᱰᱤᱭᱟ ᱵᱟᱞᱟ ᱢᱮᱱᱟ ᱫᱤᱠᱩ ᱠᱚ ᱢᱮᱥᱟᱭᱮᱫᱟ, ᱢᱮᱱᱴᱟ ᱟᱞᱚᱵᱚᱱ ᱠᱟᱞᱮᱭᱟ᱾ ᱥᱟᱞᱟ ᱟᱫᱷᱟ ᱦᱚᱲ ᱛᱮᱠᱚ ᱨᱚᱲ ᱮᱫᱟ, ᱫᱤᱠᱩ ᱛᱮᱠᱚ ᱨᱚᱲ ᱮᱫᱟ᱾ ᱦᱮᱸ? ᱩᱱᱠᱩ ᱫᱚᱜᱞᱟ ᱯᱷᱮᱰ ᱠᱟᱱᱟ ᱠᱚ᱾ ᱫᱚᱜᱞᱟ ᱯᱷᱮᱰ ᱠᱟᱱᱟ ᱠᱚ᱾ ᱪᱮᱫ ᱟᱫᱷᱟ ᱫᱤᱠᱩ ᱛᱮᱠᱚ ᱨᱚᱲ ᱮᱫᱟ, ᱟᱫᱷᱟ ᱦᱚᱲ ᱛᱮᱠᱚ ᱨᱚᱲ ᱮᱫᱟ᱾ ᱦᱮᱸ᱾ ᱟᱨ ᱦᱚᱲ ᱠᱟᱱᱟ ᱵᱚᱱ, ᱦᱚᱲ ᱛᱮᱵᱚᱱ ᱨᱚᱲᱟ᱾ ᱦᱚᱲ ᱛᱮᱜᱮ ᱵᱚᱱ ᱨᱚᱲᱟ, ᱢᱟᱱᱮ ᱱᱚᱣᱟ ᱫᱚ ᱟᱭᱳ ᱟᱲᱟᱝ ᱠᱟᱱᱟ, ᱦᱮᱸ? ᱦᱮᱸ᱾ ᱚᱱᱟ ᱫᱚ ᱵᱟᱵᱚᱱ ᱦᱤᱲᱤᱧ ᱢᱟ᱾ ᱵᱟᱵᱚᱱ ᱦᱤᱲᱤᱧ᱾ ᱵᱟᱵᱚᱱ ᱦᱤᱲᱤᱧ ᱢᱟ᱾ ᱵᱟᱠᱷᱟᱡ ᱫᱚ ᱫᱤᱠᱩᱣᱟᱜ ᱫᱚ᱾ ᱢᱟ ᱛᱚᱵᱮ ᱟᱫᱚ ᱵᱚᱱ ᱤᱞ ᱠᱚᱫᱚ ᱵᱚᱱ ᱠᱚᱴᱟ ᱵᱟᱲᱟᱭᱟ᱾ ᱦᱮᱸ, ᱱᱚᱛᱮ ᱢᱮᱱᱟᱜ ᱥᱮ ᱵᱟᱝ? ᱢᱮᱱᱮᱫ ᱛᱟᱵᱚᱱᱟᱹᱧ ᱱᱚᱛᱮ ᱠᱷᱚᱱ᱾ ᱵᱟᱝ ᱠᱚ ᱮᱛᱚ ᱞᱮᱱᱠᱷᱟᱱ᱾ ᱚᱱᱠᱟ ᱚᱱᱠᱟ ᱛᱮᱠᱚ, ᱟᱫᱚ ᱚᱱᱠᱟ ᱚᱱᱠᱟ ᱛᱮᱠᱚ᱾ ᱤᱥᱤᱭᱟᱠᱚ ᱞᱮᱠᱷᱟᱱ ᱦᱚᱸ ᱥᱟᱱᱟᱢ ᱠᱚ ᱵᱩᱡᱟ᱾ ᱱᱚᱜᱼᱚᱭ ᱟᱫᱚ ᱤᱱᱟᱹᱜ ᱫᱤᱱ ᱫᱚ ᱫᱚᱦᱚ ᱞᱮᱫᱮ ᱜᱮᱭᱟ ᱟᱨ ᱫᱚᱦᱚ ᱟᱠᱟᱫ ᱛᱟᱦᱮᱱ ᱜᱮᱭᱟ, ᱞᱮᱠᱤᱱ ᱱᱤᱛᱚᱜ ᱫᱚ ᱩᱱᱤᱭᱟᱜ ᱢᱟᱹᱡᱷᱤ ᱦᱟᱲᱟᱢ ᱨᱮ ᱵᱤᱢᱟᱨ ᱦᱩᱭᱱᱟ, ᱮᱱᱠᱷᱟᱱ ᱤᱫᱤ ᱛᱚᱨᱟᱭᱮ ᱢᱮ᱾ ᱮᱨ ᱟᱯᱷᱚᱨ ᱫᱤᱱ ᱠᱟᱱᱟ, ᱢᱤᱫ ᱜᱟᱹᱰᱤ ᱡᱟᱦᱟᱱᱟᱜ ᱵᱟᱹᱲᱤᱡ ᱠᱮᱫ ᱜᱮ ᱵᱟᱵᱟ᱾ ᱦᱮᱸ ᱵᱟ, ᱪᱤᱠᱟᱹᱛᱮ ᱵᱟᱝ? ᱠᱟᱵᱲᱤ ᱵᱟᱲᱟ ᱠᱮᱫ ᱠᱚ᱾ ᱪᱟᱲᱦᱟᱭᱮᱱ ᱛᱟᱭ ᱜᱮ᱾ ᱱᱤᱛᱚᱜ ᱫᱚ ᱡᱟᱦᱟᱸ ᱡᱟᱶᱟᱭ ᱦᱚᱨᱚᱜ ᱥᱮ ᱡᱟᱶᱟᱭ ᱫᱷᱩᱛᱤ ᱠᱚ ᱦᱮᱡ ᱞᱮᱱ, ᱠᱩᱲᱤ ᱯᱟᱦᱴᱟ ᱥᱮᱫ ᱠᱷᱚᱱ ᱡᱚᱦᱟᱨ ᱠᱚ ᱪᱟᱞ ᱦᱚᱴᱚ ᱠᱟᱜ ᱠᱟᱱᱟ ᱡᱟᱶᱟᱭ ᱯᱟᱦᱴᱟ ᱢᱟᱹᱡᱷᱤ ᱢᱚᱬᱮ ᱠᱚᱴᱷᱮᱱ ᱵᱤᱫᱟᱹᱭ ᱡᱚᱦᱟᱨ᱾ ᱟᱫᱚ ᱱᱤᱛᱚᱜ ᱫᱚ ᱵᱤᱫᱟᱹᱭ ᱡᱚᱦᱟᱨ᱾ ᱟᱨ ᱵᱟᱞᱟᱭᱟ ᱫᱚ ᱱᱚᱜᱼᱚ ᱱᱚᱝᱠᱟ ᱠᱟᱹᱴᱤᱡ ᱠᱚ ᱡᱚᱦᱟᱨᱟ᱾ ᱰᱟᱝᱨᱟ ᱠᱤᱱ ᱦᱟᱡ ᱦᱟᱡ᱾ ᱱᱚᱣᱟ ᱫᱚ ᱵᱟᱞᱟᱭᱟ ᱡᱚᱦᱟᱨ᱾ ᱟᱨ ᱜᱟᱯᱟ ᱧᱤᱫᱟᱹ ᱵᱚᱱ ᱡᱚᱦᱟᱨᱟ᱾ ᱟᱨ ᱡᱟᱵ ᱛᱟᱠ ᱵᱟᱯᱞᱟ ᱵᱟᱝ ᱯᱟᱨᱚᱢ ᱦᱩᱭᱩᱜ, ᱡᱚᱦᱟᱨ ᱛᱮᱜᱮ ᱵᱚᱱ ᱛᱟᱦᱮᱱᱟ᱾ ᱵᱟᱯᱞᱟ ᱵᱟᱫ ᱦᱚᱸ ᱡᱚᱦᱟᱨ ᱜᱮ᱾ ᱟᱨ ᱱᱚᱝᱠᱟ ᱡᱚᱢᱟᱜ ᱛᱮᱜᱮ ᱦᱩᱭᱩᱜᱼᱟ᱾ ᱢᱤᱫ ᱞᱚᱴᱟ ᱫᱟᱜ ᱫᱚᱲᱚᱢ ᱟᱠᱟᱱ ᱛᱟᱵᱚᱱᱟ, ᱢᱮᱱᱠᱷᱟᱱ ᱡᱚᱦᱟᱨ ᱛᱮᱜᱮ ᱦᱩᱭᱩᱜ ᱛᱟᱵᱚᱱᱟ᱾ ᱵᱷᱟᱜᱽᱣᱟᱱ ᱜᱮ ᱡᱚᱢᱟᱜ ᱱᱚᱣᱟ ᱤᱭᱟᱹ ᱪᱟᱞᱟᱜ ᱛᱟᱵᱚᱱᱟ᱾ ᱱᱚᱣᱟ ᱫᱚ ᱵᱟᱹᱦᱩ ᱯᱟᱦᱴᱟ ᱨᱮᱱ ᱡᱚᱦᱟᱨ ᱠᱚ ᱪᱟᱞ ᱫᱚᱦᱚ ᱦᱚᱴᱚ ᱠᱟᱫᱟ᱾